ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱜᱩᱱ ᱢᱟᱦᱟ, ᱫᱟᱸᱥᱟᱭ ᱵᱚᱸᱜᱟ ᱨᱮᱭᱟᱜ 15 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱛᱮ᱾ ᱥᱮᱨᱮᱧ ᱨᱮᱫᱚ ᱪᱩᱲᱟᱢᱚᱱᱤ ᱢᱩᱨᱢᱩ ᱟᱨ ᱞᱚᱠᱠᱷᱤᱢᱚᱱᱤ ᱢᱩᱨᱢᱩ᱾ ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱧᱩᱢᱟᱱ ᱚᱱᱚᱞᱤᱭᱟᱹ ᱨᱩᱯᱪᱟᱸᱫᱽ ᱦᱟᱸᱥᱫᱟ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱵᱷᱟᱨᱚᱛᱟᱜ ᱠᱩᱠᱢᱩ ᱠᱚ ᱥᱟᱹᱨᱤ ᱦᱚᱪᱚᱭ ᱞᱟᱹᱜᱤᱫ ᱛᱮ ᱞᱮᱛᱟᱲ ᱠᱩᱨᱩᱢᱩᱴᱩ ᱠᱚ ᱛᱚᱸᱜᱮ ᱤᱫᱤ ᱦᱩᱭᱩᱜᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱛᱮᱦᱮᱧ ᱱᱟᱣᱟ ᱫᱤᱞᱞᱤ ᱨᱮ ᱥᱟᱯᱲᱟᱣ ᱟᱠᱟᱱ ᱥᱚᱪᱪᱷᱚ ᱵᱷᱟᱨᱚᱛ ᱢᱤᱥᱚᱱᱟᱜ 10 ᱥᱮᱨᱢᱟ ᱞᱟᱥᱟᱲᱦᱮᱫ ᱛᱮ ᱥᱚᱪᱪᱷᱚ ᱦᱤ ᱥᱮᱵᱟ 2024 ᱟᱠᱷᱲᱟ ᱨᱮ ᱥᱮᱞᱮᱫ ᱠᱟᱛᱮ ᱞᱮᱠᱪᱟᱨᱮᱫ ᱛᱟᱦᱮᱸᱫ᱾ ᱥᱟᱯᱷᱟ ᱥᱟᱹᱯᱷᱤ ᱚᱵᱷᱤᱡᱟᱱ ᱫᱚ ᱫᱤᱥᱚᱢ ᱨᱤᱱ 140 ᱠᱳᱴᱤ ᱵᱷᱟᱨᱚᱛᱤᱭᱚ ᱞᱟᱲᱟᱣᱱᱟ ᱨᱮᱠᱚ ᱵᱚᱱᱚᱫᱚᱞ ᱩᱛᱟᱹᱨ ᱟᱠᱟᱫ ᱠᱷᱟᱹᱛᱤᱨ ᱛᱮ ᱢᱟᱱᱚᱛᱟᱱ ᱢᱟᱨᱟᱝ ᱢᱚᱱᱛᱨᱤ ᱫᱚ ᱫᱤᱥᱩᱣᱟᱹ ᱠᱚᱭ ᱥᱟᱨᱦᱟᱣ ᱟᱠᱟᱫ ᱠᱚᱣᱟ᱾ ᱫᱤᱥᱚᱢ ᱡᱟᱠᱟᱛ ᱨᱮ ᱛᱮᱦᱮᱧ ᱫᱚ ᱡᱚᱛᱷᱟᱛ ᱢᱟᱱᱚᱛ ᱥᱟᱞᱟᱜ ᱡᱟᱹᱛᱤᱨ ᱡᱚᱱᱚᱠ ᱢᱚᱦᱟᱛᱢᱟ ᱜᱟᱱᱫᱷᱤᱭᱟᱜ 155 ᱟᱱᱟᱜ ᱥᱟᱹᱜᱩᱱ ᱡᱟᱱᱟᱢ ᱢᱟᱦᱟ ᱢᱟᱱᱟᱣᱚᱜ ᱠᱟᱱᱟ᱾ ᱛᱮᱦᱮᱧ ᱥᱮᱛᱟᱜ ᱱᱟᱣᱟ ᱫᱤᱞᱞᱤ ᱨᱮᱭᱟᱜ ᱨᱟᱡᱽᱜᱷᱟᱴ ᱨᱮ ᱵᱟᱯᱩᱡᱤᱭᱟᱜ ᱥᱚᱢᱟᱫᱷᱤ ᱴᱷᱟᱶ ᱨᱮ ᱢᱤᱫ ᱥᱟᱱᱟᱢ ᱫᱷᱚᱨᱚᱢ ᱯᱨᱟᱨᱛᱷᱚᱱᱟ ᱥᱚᱵᱷᱟ ᱥᱟᱯᱲᱟᱣ ᱞᱮᱱ ᱛᱟᱦᱮᱸᱫ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱞᱳᱠᱥᱚᱵᱷᱟ ᱨᱤᱱᱤᱡ ᱥᱯᱤᱠᱟᱨ ᱢᱟᱱᱚᱛᱟᱱ ᱳᱢ ᱵᱤᱨᱞᱟ, ᱞᱳᱠᱥᱚᱵᱷᱟ ᱨᱤᱱᱤᱡ ᱵᱤᱨᱳᱫᱷᱤ ᱞᱤᱰᱟᱨ ᱢᱟᱱᱚᱛᱟᱱ ᱨᱟᱦᱩᱞ ᱜᱟᱱᱫᱷᱤ, ᱠᱮᱱᱫᱨᱤᱭᱚ ᱢᱚᱱᱛᱨᱤ ᱢᱟᱰᱮᱨᱤᱱ ᱥᱚᱦᱮᱫ ᱠᱚ ᱨᱟᱡᱽᱜᱷᱟᱴ ᱨᱮ ᱪᱟᱞᱟᱣ ᱠᱟᱛᱮ ᱵᱟᱦᱟ ᱢᱟᱞᱟ ᱟᱨ ᱟᱸᱡᱽᱨᱮ ᱵᱟᱦᱟ ᱟᱛᱮ ᱢᱟᱱᱚᱛ ᱠᱚ ᱥᱚᱫᱚᱨ ᱠᱮᱫᱼᱟ᱾ ᱛᱮᱦᱮᱧᱟᱜ ᱢᱟᱦᱟ ᱫᱚ ᱫᱮᱥ ᱫᱤᱥᱚᱢ ᱚᱦᱤᱝᱥᱟ ᱢᱟᱦᱟ ᱞᱮᱠᱟ ᱛᱮᱦᱚᱸ ᱢᱟᱱᱟᱣᱚᱜ ᱠᱟᱱᱟ᱾ ᱵᱤᱫᱮᱥ ᱨᱮᱦᱚᱸ ᱜᱟᱱᱫᱷᱤᱡᱤᱭᱟᱜ ᱡᱟᱱᱟᱢ ᱢᱟᱦᱟ ᱨᱮ ᱢᱟᱱᱚᱛ ᱥᱚᱫᱚᱨ ᱫᱤᱥᱟᱹ ᱟᱭᱢᱟ ᱠᱟᱹᱢᱤᱦᱚᱨᱟ ᱥᱟᱯᱲᱟᱣ ᱟᱠᱟᱱ ᱨᱮᱭᱟᱜ ᱠᱷᱚᱵᱚᱨ ᱧᱟᱢᱚᱜ ᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱡᱟᱹᱛᱤᱨ ᱡᱚᱱᱚᱠ ᱢᱚᱦᱟᱛᱢᱟ ᱜᱟᱱᱫᱷᱤᱭᱟᱜ 155 ᱟᱱᱟᱜ ᱥᱟᱹᱜᱩᱱ ᱡᱟᱱᱟᱢ ᱢᱟᱦᱟ ᱨᱮ ᱫᱤᱥᱚᱢ ᱟᱨ ᱥᱟᱶᱛᱟ ᱨᱮᱭᱟᱜ ᱞᱟᱦᱟᱱᱛᱤ ᱞᱟᱦᱟ ᱤᱫᱤ ᱞᱟᱹᱜᱤᱫ ᱛᱮ ᱥᱟᱱᱟᱢ ᱠᱚᱭ ᱫᱮᱼᱫᱮᱞᱟ ᱟᱠᱟᱫ ᱠᱚᱣᱟ᱾ ᱢᱚᱦᱟᱛᱢᱟ ᱜᱟᱱᱫᱷᱤ ᱫᱚ ᱥᱟᱱᱛᱤ ᱟᱨ ᱜᱚᱲᱚ ᱥᱚᱯᱚᱦᱚᱫ ᱨᱮᱭᱟᱜ ᱦᱚᱨᱟ ᱯᱟᱸᱡᱟ ᱞᱟᱹᱜᱤᱫ ᱛᱮ ᱫᱤᱥᱩᱣᱟᱹ ᱠᱚᱭ ᱩᱫᱽᱜᱟᱹᱣ ᱞᱮᱫ ᱠᱚᱣᱟ ᱢᱮᱱᱛᱮ ᱦᱚᱸ ᱢᱟᱱᱚᱛᱤᱭᱟᱹ ᱢᱩᱨᱢᱩ ᱫᱚᱭ ᱞᱟᱹᱭ ᱛᱚᱨᱟ ᱟᱠᱟᱫᱼᱟ᱾ ᱫᱤᱥᱚᱢ ᱡᱟᱠᱟᱛ ᱥᱟᱶᱛᱮ ᱯᱚᱪᱷᱤᱢ ᱵᱟᱝᱞᱟ ᱯᱚᱱᱚᱛ ᱨᱮᱦᱚᱸ ᱡᱟᱹᱛᱤᱨ ᱡᱚᱱᱚᱠ ᱢᱚᱦᱟᱛᱢᱟ ᱜᱟᱱᱫᱷᱤᱭᱟᱜ 155 ᱟᱱᱟᱜ ᱥᱟᱹᱜᱩᱱ ᱡᱟᱱᱟᱢ ᱢᱟᱦᱟ ᱫᱚ ᱡᱚᱛᱷᱟᱛ ᱢᱟᱹᱱ ᱥᱟᱞᱟᱜ ᱢᱟᱱᱟᱣᱚᱜ ᱠᱟᱱᱟ᱾ ᱚᱱᱟ ᱞᱟᱥᱟᱲᱦᱮᱫ ᱛᱮ ᱵᱮᱨᱟᱠᱯᱩᱨ ᱨᱮᱭᱟᱜ ᱜᱟᱱᱫᱷᱤ ᱜᱷᱟᱴ ᱨᱮ ᱥᱟᱯᱲᱟᱣ ᱞᱮᱱ ᱢᱤᱫ ᱱᱮᱦᱚᱲ ᱟᱠᱷᱲᱟ ᱨᱮ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫ ᱵᱳᱥ ᱥᱟᱶᱛᱮ ᱯᱚᱱᱚᱛ ᱨᱤᱱᱤᱡ ᱢᱩᱠᱷᱤᱭᱟᱹ ᱥᱩᱛᱨᱮᱛ ᱢᱟᱱᱚᱛᱟᱱ ᱢᱚᱱᱳᱡᱽ ᱯᱚᱱᱛ, ᱡᱤᱞᱟᱹ ᱥᱟᱥᱚᱱᱤᱭᱟᱹ ᱢᱟᱱᱚᱛᱟᱱ ᱥᱚᱨᱚᱛ ᱠᱩᱢᱟᱨ ᱫᱤᱵᱮᱫᱤ, ᱵᱮᱨᱟᱠᱯᱩᱨ ᱨᱤᱱᱤᱡ MP ᱢᱟᱱᱚᱛᱟᱱ ᱯᱟᱨᱛᱷᱚ ᱵᱷᱳᱣᱢᱤᱠ ᱮᱢᱟᱱ ᱥᱮᱴᱮᱨ ᱠᱚ ᱛᱟᱦᱮᱸ ᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ X handle ᱛᱟᱞᱟᱛᱮ ᱢᱚᱦᱟᱛᱢᱟ ᱜᱟᱱᱫᱷᱤ ᱩᱱᱩᱭᱦᱟᱹᱨ ᱫᱤᱥᱟᱹ ᱢᱟᱱᱚᱛ ᱮ ᱥᱚᱫᱚᱨ ᱟᱠᱟᱫᱼᱟ᱾ ᱨᱮᱞ ᱥᱟᱶᱛᱮ ᱠᱮᱱᱫᱨᱤᱭᱚ ᱰᱚᱜᱚᱨ ᱟᱨ ᱩᱪᱷᱟᱹᱱ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱥᱥᱤᱱᱤ ᱵᱳᱭᱥᱱᱚᱵ ᱫᱚ ᱛᱮᱦᱮᱧ ᱥᱤᱭᱟᱞᱫᱟ ᱥᱴᱮᱥᱚᱱ ᱨᱮ ᱯᱩᱨᱩᱵ ᱨᱮᱞᱟᱜ ᱥᱤᱭᱟᱞᱫᱟ ᱥᱚᱦᱚᱨ ᱮᱞᱟᱠᱟ ᱨᱮᱭᱟᱜ ᱴᱨᱮᱱ ᱠᱚᱫᱚ ᱟᱨᱮ ᱠᱟᱢᱨᱟ ᱵᱚᱫᱚᱞ ᱛᱮ 12 ᱠᱟᱢᱨᱟ ᱨᱮᱭᱟᱜ ᱮ ᱮᱦᱚᱵ ᱥᱟᱹᱜᱩᱱ ᱠᱮᱫᱼᱟ᱾ ᱥᱟᱯᱲᱟᱣ ᱟᱠᱷᱲᱟ ᱨᱮ ᱫᱟᱜ ᱡᱟᱦᱟᱡᱽ ᱫᱚᱯᱛᱚᱨ ᱨᱤᱱᱤᱡ ᱥᱚᱦᱚᱫ ᱢᱚᱱᱛᱨᱤ ᱢᱟᱱᱚᱛᱟᱱ ᱥᱟᱱᱛᱚᱱᱩ ᱴᱷᱟᱠᱩᱨ, BJP Rajya Sabha MP ᱢᱟᱱᱚᱛᱟᱱ ᱥᱚᱢᱤᱠ ᱵᱷᱚᱴᱴᱟᱪᱟᱨᱡᱚ, ᱢᱟᱱᱚᱛᱟᱱ ᱡᱚᱜᱚᱱᱱᱟᱛᱷ ᱥᱚᱨᱠᱟᱨ ᱮᱢᱟᱱ ᱥᱮᱴᱮᱨ ᱠᱚ ᱛᱟᱦᱮᱸ ᱠᱟᱱᱟ᱾ ᱥᱟᱯᱲᱟᱣ ᱟᱠᱷᱲᱟ ᱨᱮ ᱢᱟᱱᱚᱛᱟᱱ ᱨᱮᱞ ᱢᱚᱱᱛᱨᱤ ᱫᱚᱭ ᱞᱟᱹᱭ ᱟᱠᱟᱫᱼᱟ ᱡᱮ ᱯᱚᱱᱚᱛ ᱥᱚᱨᱠᱟᱨᱟᱜ ᱦᱮᱸ ᱥᱟᱭ ᱵᱟᱝ ᱧᱟᱢ ᱟᱠᱟᱱ ᱠᱷᱟᱹᱛᱤᱨ ᱛᱮ ᱯᱚᱪᱷᱤᱢ ᱵᱟᱝᱞᱟ ᱯᱚᱱᱚᱛ ᱨᱮ 61 ᱜᱚᱴᱟᱝ ᱨᱮᱞ ᱯᱟᱱᱛᱷᱟ ᱨᱮᱭᱟᱜ ᱠᱟᱹᱢᱤ ᱵᱟᱝ ᱦᱩᱭ ᱫᱟᱲᱮᱭᱟᱜ ᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱨᱮᱞ ᱯᱟᱱᱛᱷᱟ ᱠᱚ ᱞᱟᱹᱜᱤᱫ ᱛᱮ 13,941 ᱠᱳᱴᱤ ᱴᱟᱠᱟ ᱵᱟᱠᱷᱨᱟ ᱫᱚᱦᱚ ᱟᱠᱟᱱᱟ᱾ ᱢᱟᱱᱚᱛᱟᱱ ᱨᱮᱞ ᱢᱚᱱᱛᱨᱤ ᱫᱚ ᱠᱳᱞᱠᱟᱛᱟ ᱨᱮ ᱵᱨᱮᱛᱷᱣᱮᱴ ᱮᱱᱰ ᱠᱳᱢᱯᱟᱱᱤ ᱞᱤᱢᱤᱴᱮᱰ ᱟᱜ ᱠᱟᱹᱨᱠᱷᱟᱱᱟ ᱦᱚᱸᱭ ᱦᱤᱨᱤ ᱟᱠᱟᱫᱼᱟ ᱟᱨ ᱚᱸᱰᱮᱱ ᱠᱟᱹᱢᱤᱭᱟᱹ ᱠᱚ ᱥᱟᱞᱟᱜ ᱦᱚᱸᱭ ᱨᱚᱯᱚᱲ ᱟᱠᱟᱱᱟ᱾ ᱢᱟᱱᱚᱛᱟᱱ ᱨᱮᱞ ᱢᱚᱱᱛᱨᱤᱭᱟᱜ ᱫᱚ ᱟᱡᱤᱢᱜᱚᱸᱡᱽ ᱠᱟᱥᱤᱢᱵᱟᱡᱟᱨ ᱟᱨ ᱠᱨᱤᱥᱱᱚᱱᱚᱜᱚᱨ ᱟᱡᱤᱢᱜᱚᱸᱡᱽ ᱨᱮᱞ ᱪᱟᱪᱟᱞᱟᱣ ᱨᱮᱭᱟᱜ ᱦᱚᱸ ᱩᱰᱟᱹᱣ ᱥᱟᱹᱜᱩᱱ ᱨᱮᱭᱟᱜ ᱠᱟᱛᱷᱟ ᱢᱮᱱᱟᱜ ᱛᱟᱭᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱫᱟᱨᱟᱭ ᱠᱟᱱ ᱫᱩᱨᱜᱟᱹ ᱯᱩᱡᱟᱹ ᱚᱠᱛᱮ ᱥᱟᱱᱛᱤ ᱟᱨ ᱟᱹᱭᱤᱱ ᱛᱚᱯᱚᱞ ᱵᱟᱹᱡᱟᱹᱭ ᱫᱚᱦᱚ ᱞᱟᱹᱜᱤᱫ ᱛᱮ ᱯᱩᱡᱟᱹ ᱠᱚᱢᱤᱴᱤ ᱠᱚ ᱥᱟᱞᱟᱜ ᱯᱩᱞᱤᱥᱟᱜ ᱡᱳᱜᱟᱡᱳᱜᱽ ᱫᱚᱦᱚ ᱪᱮᱛᱟᱱ ᱨᱮ ᱡᱳᱨ ᱮ ᱮᱢ ᱟᱠᱟᱫᱼᱟ᱾ ᱠᱳᱞᱠᱟᱛᱟ ᱨᱮ ᱛᱮᱦᱮᱧ ᱛᱨᱤᱱᱚᱢᱩᱞ ᱠᱚᱝᱜᱨᱮᱥᱟᱜ ᱢᱩᱠᱷᱚᱯᱚᱛᱨᱚ ᱡᱟᱜᱚ ᱵᱟᱝᱞᱟ ᱨᱮᱭᱟᱜ ᱥᱟᱯᱲᱟᱣ ᱟᱠᱷᱲᱟ ᱨᱮ ᱥᱮᱞᱮᱫ ᱠᱟᱛᱮ ᱩᱱᱤ ᱫᱚᱭ ᱞᱮᱠᱪᱟᱨ ᱮᱫ ᱛᱟᱦᱮᱸᱫ᱾ ᱡᱟᱜᱚ ᱵᱟᱝᱞᱟ ᱨᱮᱭᱟᱜ ᱯᱩᱡᱟᱹ ᱞᱮᱠᱷᱟ ᱥᱟᱶᱛᱮ ᱢᱟᱱᱚᱛᱤᱭᱟᱹ ᱢᱩᱠᱷᱭᱚᱢᱚᱱᱛᱨᱤ ᱫᱚ ᱟᱡᱟᱜ ᱚᱞ ᱟᱨ ᱨᱟᱦᱟ ᱛᱮ 10 ᱜᱚᱴᱟᱝ ᱥᱮᱨᱮᱧ ᱨᱮᱭᱟᱜ ᱢᱤᱫᱴᱟᱝ ᱯᱩᱡᱟᱹ ᱮᱞᱵᱟᱢ ᱦᱚᱸᱭ ᱩᱰᱟᱹᱣ ᱥᱟᱹᱜᱩᱱ ᱠᱮᱫᱼᱟ᱾ ᱟᱠᱷᱲᱟ ᱨᱮ ᱡᱟᱜᱚ ᱵᱟᱝᱞᱟ ᱨᱤᱱᱤᱡ ᱥᱟᱥᱟᱯᱲᱟᱣᱤᱡ ᱟᱨ ᱢᱚᱱᱛᱨᱤ ᱢᱟᱱᱚᱛᱟᱱ ᱥᱳᱵᱷᱚᱱᱫᱮᱵ ᱪᱚᱴᱴᱳᱯᱟᱫᱽᱫᱷᱟᱭ ᱮᱢᱟᱱ ᱥᱮᱴᱮᱨ ᱠᱚ ᱛᱟᱦᱮᱸ ᱠᱟᱱᱟ᱾ ᱠᱳᱞᱠᱟᱛᱟ ᱟᱨᱡᱤ ᱠᱚᱨ ᱦᱟᱥᱯᱟᱛᱟᱞ ᱨᱮ ᱦᱩᱭ ᱟᱠᱟᱱ ᱵᱮᱜᱷᱚᱴᱚᱱ ᱨᱮᱭᱟᱜ ᱵᱤᱨᱩᱫᱽ ᱨᱮ ᱯᱨᱚᱛᱤᱵᱟᱫ ᱞᱮᱠᱟᱛᱮ ᱡᱩᱱᱤᱭᱟᱨ ᱰᱟᱠᱛᱚᱨ ᱠᱚᱫᱚ ᱛᱮᱦᱮᱧ ᱟᱨᱦᱚᱸ ᱢᱚᱦᱟ ᱢᱤᱪᱷᱤᱞ ᱠᱚ ᱥᱟᱯᱲᱟᱣ ᱟᱠᱟᱫᱼᱟ᱾ ᱳᱭᱮᱥᱴ ᱵᱮᱝᱜᱚᱞ ᱡᱩᱱᱤᱭᱟᱨ ᱰᱚᱠᱴᱚᱨᱥ ᱯᱷᱨᱚᱱᱴ ᱟᱜ ᱦᱚᱦᱚ ᱛᱮ ᱚᱱᱟ ᱢᱤᱪᱷᱤᱞ ᱨᱮ ᱥᱟᱶᱛᱟ ᱨᱮᱭᱟᱜ ᱥᱟᱱᱟᱢ ᱛᱷᱚᱠ ᱨᱤᱱ ᱢᱟᱱᱣᱟ ᱠᱚ ᱥᱮᱞᱮᱫ ᱟᱠᱟᱱᱟ᱾ ᱛᱮᱦᱮᱧ ᱛᱤᱠᱤᱱ 2 ᱴᱟᱲᱟᱝ ᱚᱠᱛᱮ ᱚᱱᱟ ᱢᱤᱪᱷᱤᱞ ᱫᱚ ᱠᱚᱞᱮᱡᱽ ᱥᱠᱚᱭᱟᱨ ᱠᱷᱚᱱ ᱮᱦᱚᱵ ᱠᱟᱛᱮ ᱥᱮᱱᱴᱨᱟᱞ ᱮᱵᱷᱮᱱᱤᱭᱩ ᱥᱮᱫ ᱛᱮ ᱱᱤᱛᱚᱜ ᱫᱚ ᱫᱷᱚᱨᱢᱚᱛᱚᱞᱟ ᱨᱮ ᱥᱮᱴᱮᱨ ᱟᱠᱟᱱᱟ᱾ ᱞᱟᱹᱭ ᱛᱚᱨᱟ ᱜᱟᱱᱚᱜᱼᱟ ᱡᱮ CBI ᱨᱤᱱ ᱯᱮ ᱥᱚᱦᱮᱫ ᱫᱚ ᱛᱮᱦᱮᱧ ᱜᱚᱡ ᱟᱠᱟᱱ ᱯᱟᱹᱴᱷᱩᱣᱟᱹ ᱠᱩᱲᱤ ᱜᱤᱫᱽᱨᱟᱹ ᱟᱜ ᱚᱲᱟᱜ ᱪᱟᱞᱟᱣ ᱠᱟᱛᱮ ᱩᱱᱤ ᱨᱤᱱ ᱟᱭᱳ ᱵᱟᱵᱟ ᱛᱟᱹᱠᱤᱱ ᱥᱟᱞᱟᱜ ᱠᱚ ᱧᱟᱯᱟᱢ ᱟᱠᱟᱱᱟ᱾ ᱛᱮᱦᱮᱧ ᱫᱚ ᱢᱚᱦᱟᱞᱚᱭᱟ, ᱡᱟᱣ ᱥᱮᱨᱢᱟ ᱞᱮᱠᱟ ᱱᱮᱥ ᱦᱚᱸ ᱟᱠᱟᱥᱵᱟᱱᱤ ᱯᱟᱦᱴᱟ ᱠᱷᱚᱱᱟᱜ ᱥᱤᱢᱨᱟᱜ ᱚᱠᱛᱮ ᱨᱮᱭᱟᱜ ᱠᱷᱟᱥ ᱟᱠᱷᱲᱟ ᱢᱚᱦᱤᱥᱟᱥᱩᱨ ᱢᱚᱨᱫᱤᱱᱤ ᱩᱪᱷᱟᱹᱱ ᱮᱱᱟ᱾ ᱱᱚᱛᱮ ᱛᱮᱦᱮᱧ ᱥᱤᱢᱨᱟᱜ ᱠᱷᱚᱱ ᱜᱮ ᱜᱟᱝ ᱱᱟᱹᱭ ᱜᱷᱟᱴ ᱜᱷᱟᱞᱚ ᱮᱴᱟᱜ ᱮᱴᱟᱜ ᱢᱟᱨᱟᱝ ᱱᱟᱹᱭ ᱜᱷᱟᱴ ᱠᱚᱨᱮ ᱫᱤᱠᱩ ᱯᱩᱥᱤ ᱠᱚᱫᱚ ᱟᱠᱚᱨᱮᱱ ᱦᱟᱯᱲᱟᱢ ᱠᱚ ᱩᱭᱦᱟᱹᱨ ᱫᱤᱥᱟᱹ ᱠᱚ ᱩᱢᱚᱜ ᱠᱟᱱᱟ᱾ ᱚᱱᱟ ᱠᱷᱟᱹᱛᱤᱨ ᱛᱮ ᱡᱷᱚᱛᱚᱢ ᱱᱟᱹᱭ ᱜᱷᱟᱴ ᱠᱚᱨᱮ ᱜᱮ ᱟᱹᱰᱤ ᱥᱟᱸᱜᱮ ᱦᱚᱲ ᱠᱚ ᱡᱟᱣᱨᱟ ᱟᱠᱟᱱᱟ᱾ ᱟᱭᱢᱟ ᱯᱩᱡᱟᱹ ᱯᱮᱱᱰᱮᱞ ᱠᱚᱨᱮ ᱛᱮᱦᱮᱧ ᱠᱷᱚᱱ ᱜᱮ ᱫᱩᱨᱜᱟᱹ ᱵᱚᱸᱜᱟ ᱟᱹᱜᱩ ᱮᱦᱚᱵ ᱟᱠᱟᱱᱟ᱾ ᱛᱮᱦᱮᱧ ᱢᱚᱦᱟᱞᱟᱭᱟ ᱦᱤᱞᱳᱜ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱫᱚ ᱯᱚᱱᱚᱛ ᱡᱟᱠᱟᱛ ᱨᱮ ᱵᱷᱟᱨᱪᱩᱣᱟᱞᱤ ᱟᱭ ᱩᱢᱟᱹᱱ 1000 ᱯᱩᱡᱟᱹ ᱩᱰᱷᱟᱹᱣ ᱥᱟᱹᱜᱩᱱ ᱨᱮᱭᱟᱜ ᱠᱟᱛᱷᱟ ᱢᱮᱱᱟᱜ ᱛᱟᱭᱟ᱾ ᱰᱟᱭᱢᱚᱱᱰ ᱦᱟᱨᱵᱟᱨ ᱢᱚᱦᱚᱠᱩᱢᱟ ᱠᱨᱤᱲᱟ ᱥᱚᱝᱜᱷᱚᱣᱟᱜ ᱠᱷᱮᱞᱳᱰ ᱰᱟᱹᱦᱤ ᱨᱮ ᱛᱮᱦᱮᱧ ᱠᱷᱚᱱ ᱮᱦᱚᱵ ᱮᱱᱟ 68 ᱟᱱᱟᱜ ᱠᱚᱵᱟᱰᱤ ᱠᱷᱮᱞᱳᱰ ᱦᱮᱯᱨᱟᱣ᱾ ᱯᱚᱱᱚᱛ ᱨᱤᱱ 14, 17 ᱟᱨ 19 ᱩᱢᱮᱨ ᱥᱮᱨᱢᱟ ᱨᱤᱱ ᱠᱚᱲᱟ ᱠᱩᱲᱤ ᱠᱚ ᱚᱱᱟ ᱦᱮᱯᱨᱟᱣ ᱨᱮᱠᱚ ᱥᱮᱞᱮᱫ ᱟᱠᱟᱱᱟ᱾ ᱩᱰᱷᱟᱹᱣ ᱥᱟᱹᱜᱩᱱ ᱟᱠᱷᱲᱟ ᱨᱮ ᱮᱢᱮᱞᱮ ᱢᱟᱱᱚᱛᱟᱱ ᱯᱟᱱᱱᱟᱞᱟᱞ ᱦᱟᱞᱫᱟᱨ, ᱯᱚᱱᱚᱛ ᱵᱤᱨᱫᱟᱹᱜᱟᱲ ᱠᱷᱮᱞᱳᱰ ᱢᱟᱰᱮᱨ ᱨᱤᱱᱤᱡ ᱠᱚᱱᱵᱷᱮᱱᱟᱨ ᱢᱟᱱᱚᱛᱟᱱ ᱢᱚᱭᱫᱩᱞ ᱤᱥᱞᱟᱢ ᱮᱢᱟᱱ ᱥᱮᱴᱮᱨ ᱠᱚ ᱛᱟᱦᱮᱸ ᱠᱟᱱᱟ᱾ ᱚᱱᱟ ᱠᱚᱵᱟᱰᱤ ᱠᱷᱮᱞᱳᱰ ᱦᱮᱯᱨᱟᱣ ᱫᱚ ᱚᱠᱴᱳᱵᱚᱨ ᱪᱟᱸᱫᱚ ᱨᱮᱭᱟᱜ ᱫᱟᱨᱟᱭ ᱠᱟᱱ 5 ᱢᱟᱹᱦᱤᱛ ᱫᱷᱟᱹᱵᱤᱡ ᱛᱚᱸᱜᱮ ᱛᱟᱦᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱥᱚᱪᱪᱷᱚᱛᱟ ᱦᱤ ᱥᱮᱵᱟ᱾ ᱛᱷᱩᱛᱤᱭᱮᱫᱟᱭ ᱚᱱᱚᱞ ᱦᱮᱢᱵᱽᱨᱚᱢ᱾ ᱥᱟᱯᱷᱟ ᱥᱟᱹᱯᱷᱤ ᱛᱟᱦᱮᱱ ᱠᱷᱟᱱ ᱦᱚᱲᱢᱚ ᱥᱟᱶᱟᱨ ᱡᱮᱞᱮᱠᱟ ᱵᱷᱟᱜᱮ ᱛᱟᱦᱮᱱᱟ, ᱚᱱᱠᱟ ᱜᱮ ᱢᱚᱱᱮ ᱡᱤᱣᱤ ᱦᱚᱸ ᱱᱟᱯᱟᱭ ᱟᱨ ᱨᱟᱣᱟᱞ ᱵᱩᱡᱷᱟᱹᱜᱼᱟ᱾ ᱢᱟᱹᱭᱞᱟᱹ ᱚᱡᱽᱨᱟ ᱫᱚ ᱨᱳᱜᱽ ᱟᱡᱟᱨ ᱮ ᱜᱩᱜᱩ ᱟᱹᱜᱩᱭᱟ᱾ ᱚᱱᱟᱛᱮ ᱢᱚᱱᱮ ᱨᱮ ᱰᱟᱹᱱ ᱡᱩᱜᱤᱱ ᱦᱚᱸᱠᱚ ᱵᱟᱥᱟᱜᱼᱟ᱾ ᱨᱤᱞᱟᱹᱢᱟᱞᱟ ᱡᱤᱭᱚᱱ ᱰᱟᱦᱟᱨ ᱨᱮ ᱡᱟᱹᱲᱤ ᱡᱩᱵᱽᱲᱤ ᱵᱟᱹᱲᱛᱤ ᱞᱮᱱᱠᱷᱟᱱ ᱧᱟᱢᱚᱜᱼᱟ ᱛᱚᱦᱚᱫ ᱦᱟᱲᱟᱜ, ᱪᱷᱟᱸᱫᱟᱜᱼᱟ ᱡᱤᱭᱚᱱ᱾ ᱚᱱᱟᱛᱮ ᱡᱤᱭᱚᱱ ᱰᱟᱦᱟᱨ ᱯᱷᱟᱭᱞᱟ ᱫᱚᱦᱚᱭ ᱦᱩᱭᱩᱜ ᱠᱷᱟᱱ ᱥᱟᱯᱷᱟ ᱥᱩᱛᱨᱟᱹ ᱛᱟᱦᱮᱱ ᱦᱩᱭᱩᱜᱼᱟ᱾ ᱟᱨ ᱚᱱᱟ ᱛᱮᱜᱮ ᱵᱷᱟᱨᱚᱛ ᱥᱚᱨᱠᱟᱨ ᱦᱚᱸ ᱫᱤᱥᱩᱣᱟᱹ ᱠᱚ ᱮᱵᱷᱮᱱ ᱠᱚ ᱞᱟᱹᱜᱤᱫ ᱛᱮ ᱥᱮ ᱪᱮᱴᱷᱟ ᱠᱚ ᱞᱟᱹᱜᱤᱫ ᱛᱮ ᱱᱟᱱᱟ ᱦᱩᱱᱟᱹᱨ ᱠᱟᱹᱢᱤ ᱦᱚᱨᱟᱭ ᱟᱛᱨᱮᱭᱮᱫᱟ᱾ 2009 ᱥᱟᱞ ᱨᱮᱭ ᱮᱦᱚᱵ ᱞᱮᱫᱟ ᱱᱤᱨᱢᱚᱞ ᱵᱷᱟᱨᱚᱛ ᱚᱵᱷᱤᱡᱟᱱ᱾ ᱚᱱᱟᱨᱮ ᱱᱟᱯᱟᱭ ᱛᱮ ᱵᱟᱝ ᱥᱟᱨ ᱥᱟᱹᱜᱩᱱ ᱞᱮᱱᱛᱮ ᱟᱨᱦᱚᱸ 2014 ᱥᱟᱞ ᱨᱮᱭ ᱟᱛᱨᱮ ᱠᱮᱫᱟ ᱥᱚᱪᱪᱷᱚ ᱵᱷᱟᱨᱚᱛ ᱚᱵᱷᱤᱡᱟᱱ᱾ ᱫᱤᱥᱚᱢ ᱨᱮᱭᱟᱜ 4041 ᱜᱚᱴᱮᱱ ᱥᱚᱦᱚᱨ ᱨᱮᱭᱟᱜ ᱦᱚᱨ ᱰᱟᱦᱟᱨ ᱥᱟᱯᱷᱟ ᱥᱩᱛᱨᱟᱹ ᱨᱮᱭᱟᱜ ᱠᱟᱹᱢᱤ ᱦᱚᱨᱟᱭ ᱥᱟᱵ ᱥᱩᱨ ᱠᱮᱫᱟ᱾ ᱟᱨ ᱠᱟᱹᱢᱤ ᱟᱛᱨᱮ ᱨᱮᱭᱟᱜ ᱯᱳᱭᱞᱳ ᱯᱟᱹᱣᱲᱤ ᱫᱚᱭ ᱞᱟᱦᱟ ᱠᱮᱫᱟ 2014 ᱥᱟᱞ ᱨᱮᱭᱟᱜ 2 ᱚᱠᱴᱳᱵᱚᱨ, ᱱᱟᱣᱟ ᱫᱤᱞᱞᱤ ᱨᱮᱭᱟᱜ ᱨᱟᱡᱽᱜᱷᱟᱴ ᱥᱚᱢᱟᱫᱷᱤ ᱵᱮᱲᱦᱟᱭ ᱛᱮ᱾ ᱚᱸᱰᱮ ᱫᱤᱥᱚᱢ ᱨᱮᱱ ᱢᱟᱨᱟᱝ ᱢᱚᱱᱛᱨᱤ ᱟᱡ ᱱᱤᱡᱮ ᱜᱮ ᱰᱟᱦᱟᱨ ᱡᱚᱜ ᱛᱟᱞᱟᱛᱮ ᱥᱟᱯᱷᱟ ᱥᱩᱛᱨᱟᱹ ᱠᱟᱹᱢᱤ ᱨᱮ ᱥᱚᱪᱪᱷᱚ ᱵᱷᱟᱨᱚᱛ ᱚᱵᱷᱤᱡᱟᱱ ᱨᱮᱭᱟᱜ ᱰᱟᱦᱟᱨ ᱮ ᱢᱟᱜ ᱞᱮᱫᱟ᱾ ᱚᱱᱟ ᱛᱟᱭᱚᱢ ᱠᱷᱚᱱ ᱜᱮ ᱦᱚᱨ ᱰᱟᱦᱟᱨ ᱥᱟᱯᱷᱟ ᱥᱟᱹᱯᱷᱤ ᱫᱚᱦᱚᱭ ᱞᱟᱹᱜᱤᱫ ᱟᱨ ᱦᱚᱲᱢᱚ ᱥᱟᱶᱟᱨ ᱱᱟᱯᱟᱭ ᱫᱚᱦᱚᱭ ᱞᱟᱹᱜᱤᱫ ᱫᱤᱥᱩᱣᱟᱹ ᱠᱚ ᱮᱵᱷᱮᱱ ᱥᱮ ᱪᱮᱴᱷᱟ ᱠᱚ ᱞᱟᱹᱜᱤᱫ ᱛᱮ ᱱᱟᱱᱟ ᱦᱩᱱᱟᱹᱨ ᱠᱟᱹᱢᱤ ᱦᱚᱨᱟ ᱥᱟᱵ ᱥᱩᱨ ᱟᱠᱟᱱᱟ᱾ ᱱᱤᱛ ᱦᱟᱹᱵᱤᱡ ᱛᱮ ᱵᱟᱲᱟᱭᱚᱜ ᱠᱟᱱᱟ, ᱜᱚᱴᱟ ᱫᱤᱥᱚᱢ ᱨᱮᱭᱟᱜ ᱟᱛᱳ ᱚᱲᱟᱜ ᱨᱮ 10 ᱠᱚᱨᱳᱲ ᱠᱷᱚᱱ ᱦᱚᱸ ᱥᱟᱸᱜᱮ ᱜᱷᱟᱨᱚᱸᱡᱽ ᱨᱮ ᱫᱟᱜ ᱨᱟᱪᱟᱭ ᱨᱮᱭᱟᱜ ᱚᱲᱟᱜ ᱥᱮ ᱴᱚᱭᱞᱮᱴ ᱨᱮᱭᱟᱜ ᱵᱚᱱᱫᱮᱡ ᱦᱩᱭ ᱟᱠᱟᱱᱟ᱾ ᱥᱚᱦᱚᱨ ᱮᱞᱟᱠᱟ ᱨᱮ ᱱᱟᱹᱦᱤ ᱱᱤᱫᱷᱟᱹᱱ 60 ᱞᱟᱠᱷ ᱠᱷᱚᱱ ᱦᱚᱸ ᱥᱟᱸᱜᱮ ᱫᱟᱜ ᱨᱟᱪᱟᱭ ᱨᱮᱭᱟᱜ ᱚᱲᱟᱜ ᱥᱮ ᱴᱚᱭᱞᱮᱴ ᱛᱮᱭᱟᱨ ᱟᱠᱟᱱᱟ ᱥᱚᱨᱠᱟᱨᱟᱜ ᱠᱩᱨᱩᱢᱩᱴᱩ ᱛᱮᱜᱮ᱾ ᱚᱱᱟ ᱵᱮᱜᱚᱨ ᱦᱚᱸ ᱦᱚᱨ ᱛᱮᱱ ᱦᱚᱲ ᱠᱚ ᱞᱟᱹᱜᱤᱫ 60 ᱞᱟᱠᱷ ᱠᱷᱚᱱ ᱡᱟᱹᱥᱛᱤ ᱫᱟᱜ ᱨᱟᱪᱟᱭ ᱨᱮᱭᱟᱜ ᱚᱲᱟᱜ ᱥᱚᱨᱠᱟᱨᱟᱜ ᱠᱩᱨᱩᱢᱩᱴᱩ ᱛᱮᱜᱮ ᱛᱮᱭᱟᱨ ᱟᱠᱟᱱᱟ᱾ ᱥᱟᱦᱟᱨ ᱱᱟᱜᱟᱨ ᱮᱞᱟᱠᱟ ᱨᱮᱫᱚ ᱥᱟᱭᱠᱟᱲᱟ 81.5 ᱦᱤᱸᱥ ᱚᱲᱟᱜ ᱠᱷᱚᱱ ᱜᱮ ᱚᱡᱽᱨᱟ ᱡᱟᱹᱲᱤ ᱡᱩᱵᱽᱲᱤ ᱠᱚ ᱦᱟᱹᱨ ᱥᱟᱢᱴᱟᱣ ᱦᱩᱭᱩᱜ ᱠᱟᱱᱟ ᱥᱚᱨᱠᱟᱨᱟᱜ ᱠᱩᱨᱩᱢᱩᱴᱩ ᱛᱮ᱾ ᱟᱨ ᱯᱨᱟᱭ 65,000 ᱣᱟᱨᱰ ᱨᱮᱫᱚ ᱥᱟᱭᱠᱟᱲᱟ 100 ᱦᱟᱹᱴᱤᱧ ᱜᱮ ᱚᱡᱽᱨᱟ ᱡᱟᱹᱲᱤ ᱡᱩᱵᱽᱲᱤ ᱵᱟᱪᱷᱟᱣ ᱵᱷᱤᱱᱟᱹᱭ ᱨᱮᱭᱟᱜ ᱯᱟᱱᱛᱷᱟ ᱦᱟᱛᱟᱣ ᱟᱠᱟᱱ ᱛᱮ ᱠᱟᱹᱢᱤ ᱪᱟᱞᱟᱜ ᱠᱟᱱᱟ᱾ ᱚᱠᱟ ᱠᱚᱫᱚ ᱥᱮᱭᱟᱜᱼᱟ ᱟᱨ ᱚᱠᱟ ᱠᱚᱫᱚ ᱵᱟᱝ ᱥᱮᱭᱟᱜᱼᱟ, ᱚᱱᱟ ᱜᱮ ᱵᱟᱪᱷᱟᱣ ᱵᱷᱤᱱᱟᱹ ᱠᱟᱛᱮ ᱫᱚᱥᱟᱨ ᱮᱴᱟᱜ ᱡᱟᱦᱟᱱ ᱠᱟᱹᱢᱤ ᱨᱮ ᱚᱠᱟ ᱞᱮᱠᱟ ᱠᱟᱛᱮ ᱵᱮᱣᱦᱟᱨ ᱜᱟᱱᱚᱜᱼᱟ, ᱚᱱᱟ ᱨᱮᱭᱟᱜ ᱜᱮ ᱥᱚᱨᱠᱟᱨᱮ ᱠᱩᱨᱩᱢᱩᱴᱩᱭᱮᱫᱟ᱾ ᱱᱚᱝᱠᱟ ᱠᱟᱛᱮ ᱱᱤᱛ ᱥᱚᱦᱚᱨ ᱮᱞᱟᱠᱟ ᱨᱮᱭᱟᱜ 150,000 ᱢᱮᱴᱨᱤᱠ ᱴᱚᱱ ᱠᱮᱴᱮᱡ ᱟᱜ ᱡᱚᱵᱽᱨᱟ ᱡᱟᱹᱲᱤ ᱠᱚ ᱢᱩᱫᱽᱨᱮ ᱥᱟᱭᱠᱟᱲᱟ 65 ᱦᱟᱹᱴᱤᱧ ᱜᱮ ᱫᱚᱥᱟᱨ ᱞᱮᱠᱟᱛᱮ ᱮᱴᱟᱜ ᱫᱚᱥᱟᱨ ᱠᱟᱹᱢᱤ ᱨᱮ ᱵᱮᱣᱦᱟᱨᱚᱜ ᱠᱟᱱᱟ᱾ ᱚᱱᱟ ᱦᱚᱛᱮᱡ ᱛᱮ ᱵᱟᱡᱟᱨ ᱥᱟᱦᱟᱨ ᱠᱚᱨᱮ ᱫᱚ ᱥᱟᱱᱟᱢ ᱠᱚᱜᱮ ᱪᱮᱴᱷᱟ ᱠᱚ ᱨᱮᱭᱟᱜ ᱠᱟᱹᱢᱤ ᱦᱚᱨᱟ ᱥᱟᱵ ᱟᱠᱟᱱᱟ᱾ ᱚᱠᱚᱭ ᱦᱚᱸ ᱡᱟᱛᱮ ᱚᱲᱟᱜ ᱨᱮᱭᱟᱜ ᱥᱚᱵᱽᱡᱤ ᱨᱮᱭᱟᱜ ᱪᱚᱠᱟᱜ ᱠᱚ, ᱯᱞᱟᱥᱴᱤᱠ ᱠᱚ, ᱠᱟᱜᱚᱡᱽ ᱠᱚ, ᱦᱤᱱᱟᱹ ᱱᱤᱭᱟᱹ ᱯᱮᱠᱮᱴ ᱠᱚ, ᱵᱳᱛᱚᱞ ᱠᱚ, ᱠᱟᱹᱪ ᱠᱚ, ᱚᱠᱟ ᱦᱚᱸ ᱦᱟᱸᱰᱮ ᱱᱟᱸᱰᱮ ᱡᱟᱦᱟᱸ ᱢᱟᱱ ᱛᱟᱦᱟᱸ ᱫᱚ ᱟᱞᱚ ᱠᱚ ᱜᱤᱰᱤ ᱢᱟ᱾ ᱚᱱᱟ ᱞᱟᱹᱜᱤᱫ ᱛᱮ ᱯᱳᱣᱨᱚᱥᱚᱵᱷᱟ ᱠᱚᱨᱮ ᱠᱷᱚᱱ ᱚᱠᱟ ᱠᱚᱨᱮ ᱫᱚ ᱚᱲᱟᱜ ᱚᱲᱟᱜ ᱵᱟᱨᱭᱟ ᱠᱟᱛᱮ ᱵᱟᱹᱞᱛᱤ ᱠᱚᱠᱚ ᱫᱚᱦᱚ ᱚᱴᱚ ᱟᱠᱟᱫ ᱠᱚᱣᱟ᱾ ᱚᱲᱟᱜ ᱨᱮᱭᱟᱜ ᱡᱚᱛᱚ ᱞᱮᱠᱟᱱᱟᱜ ᱚᱡᱽᱨᱟ ᱡᱟᱹᱲᱤ ᱡᱚᱵᱽᱨᱟ ᱚᱱᱟ ᱵᱟᱹᱞᱛᱤ ᱨᱮ ᱫᱚᱦᱚ ᱞᱮᱠ ᱠᱟᱱᱟ᱾ ᱡᱟᱦᱟᱸ ᱠᱚᱫᱚ ᱥᱮᱭᱟᱜ ᱞᱮᱠᱟᱱᱟᱜ ᱠᱟᱱᱟ, ᱚᱱᱟ ᱠᱚ ᱢᱤᱫ ᱵᱟᱹᱞᱛᱤ ᱨᱮ, ᱟᱨ ᱡᱟᱦᱟᱸ ᱠᱚᱫᱚ ᱵᱟᱝ ᱥᱮᱭᱟᱜ ᱞᱮᱠᱟᱱᱟᱜ ᱠᱟᱱᱟ, ᱚᱱᱟ ᱠᱚ ᱟᱨ ᱢᱤᱫ ᱵᱟᱹᱞᱛᱤ ᱨᱮ᱾ ᱟᱨ ᱵᱟᱹᱞᱛᱤ ᱨᱮᱭᱟᱜ ᱚᱱᱟ ᱚᱡᱽᱨᱟ ᱡᱟᱹᱲᱤ ᱡᱩᱵᱽᱲᱤ ᱫᱚ ᱫᱤᱱᱟᱹᱢ ᱜᱮ ᱯᱳᱣᱨᱚᱥᱚᱵᱷᱟ ᱠᱷᱚᱱ ᱥᱮᱛᱟᱜ ᱨᱮ ᱜᱟᱹᱰᱤ ᱤᱫᱤ ᱠᱟᱛᱮ ᱠᱚ ᱜᱩᱴᱤᱭᱟᱹᱣ ᱟᱹᱜᱩᱭᱟ᱾ ᱟᱨ ᱚᱱᱟ ᱚᱡᱽᱨᱟ ᱡᱟᱹᱲᱤ ᱡᱩᱵᱽᱲᱤ ᱠᱚᱜᱮ ᱱᱟᱣᱟ ᱜᱟᱨ ᱛᱮ ᱮᱴᱟᱜ ᱠᱟᱹᱢᱤ ᱨᱮ ᱵᱮᱣᱦᱟᱨ ᱨᱮᱭᱟᱜ ᱠᱚ ᱠᱩᱨᱩᱢᱩᱴᱩᱭᱮᱫᱟ᱾ ᱱᱚᱝᱠᱟ ᱠᱟᱛᱮ ᱱᱟᱯᱟᱭ ᱵᱷᱟᱵᱽᱱᱟᱣ ᱟᱛᱮ ᱜᱮ ᱥᱚᱨᱠᱟᱨ ᱫᱚ ᱟᱭᱟᱜ ᱠᱟᱹᱢᱤ ᱞᱟᱦᱟ ᱤᱫᱤ ᱨᱮᱭᱟᱜ ᱮ ᱠᱩᱨᱩᱢᱩᱴᱩᱭᱮᱫᱟ᱾ ᱥᱚᱨᱠᱟᱨ ᱢᱟᱭ ᱠᱩᱨᱩᱢᱩᱴᱩᱭᱮᱫ ᱜᱮ, ᱟᱵᱚ ᱦᱚᱸ ᱟᱵᱚᱛᱮ ᱱᱟᱯᱟᱭ ᱥᱟᱯᱷᱟ ᱥᱟᱹᱯᱷᱤ ᱛᱟᱦᱮᱱ ᱨᱮᱭᱟᱜ ᱠᱩᱨᱩᱢᱩᱴᱩᱭ ᱦᱩᱭᱩᱜ ᱛᱟᱵᱚᱱᱟ᱾ ᱟᱯᱱᱟᱨ ᱛᱤ ᱡᱟᱸᱜᱟ ᱦᱚᱲᱢᱚ ᱢᱟ ᱦᱮᱸ ᱜᱮ, ᱥᱟᱶ ᱥᱟᱶᱛᱮ ᱚᱲᱟᱜ ᱫᱩᱣᱟᱹᱨ, ᱠᱩᱞᱦᱤ ᱰᱟᱦᱟᱨ ᱜᱚᱴᱟ ᱜᱮ ᱥᱟᱯᱷᱟ ᱫᱚᱦᱚᱭ ᱞᱟᱹᱠ ᱠᱟᱱ ᱛᱟᱵᱚᱱᱟ᱾ ᱟᱨ ᱢᱤᱫ ᱵᱟᱨ ᱦᱮᱣᱟ ᱠᱚᱨᱮ ᱦᱚᱸ ᱵᱚᱱᱚᱫᱚᱞ ᱟᱹᱜᱩᱭ ᱦᱩᱭᱩᱜ ᱛᱟᱵᱚᱱᱟ, ᱡᱮᱞᱮᱠᱟ ᱵᱟᱦᱨᱮ ᱛᱮ ᱫᱟᱜ ᱨᱟᱪᱟ ᱥᱮᱱᱚᱜ᱾ ᱚᱱᱟᱨᱮ ᱵᱚᱱᱚᱫᱚᱞ ᱟᱹᱜᱩ ᱠᱟᱛᱮ ᱫᱟᱜ ᱨᱟᱪᱟᱭ ᱞᱟᱹᱜᱤᱫ ᱛᱮᱦᱚᱸ ᱚᱲᱟᱜ ᱵᱮᱱᱟᱣ ᱦᱩᱭᱩᱜ ᱛᱟᱵᱚᱱᱟ᱾ ᱠᱩᱞᱦᱤ ᱰᱟᱦᱟᱨ, ᱫᱟᱜ ᱜᱷᱟᱴ, ᱰᱟᱹᱰᱤ ᱜᱷᱟᱴ ᱠᱚᱨᱮ ᱦᱟᱸᱰᱮ ᱱᱟᱰᱮ ᱨᱟᱹᱯᱩᱫ ᱴᱩᱠᱩᱡ ᱪᱮᱞᱟᱝ ᱠᱚᱨᱮ ᱫᱟᱜ ᱠᱚ ᱛᱚᱸᱵᱷᱟ ᱟᱞᱚ ᱛᱟᱦᱮᱱ ᱢᱟ, ᱚᱱᱛᱮ ᱦᱚᱸ ᱢᱮᱫ ᱞᱩᱛᱩᱨᱟᱜ ᱦᱩᱭᱩᱜ ᱛᱟᱵᱚᱱᱟ᱾ ᱟᱯᱱᱟᱨ ᱛᱤ ᱡᱟᱸᱜᱟ ᱦᱚᱲᱢᱚ ᱥᱟᱯᱷᱟ ᱥᱩᱛᱨᱟᱹ ᱥᱟᱶᱛᱮ ᱠᱩᱞᱦᱤ ᱰᱟᱦᱟᱨ ᱱᱟᱯᱟᱭ ᱨᱤᱞᱟᱹᱢᱟᱞᱟ ᱛᱟᱦᱮᱱ ᱠᱷᱟᱱ ᱟᱹᱰᱤ ᱞᱮᱠᱟᱱ ᱨᱳᱜᱽ ᱟᱡᱟᱨ ᱦᱚᱸᱵᱚᱱ ᱴᱮᱠᱟᱣ ᱫᱟᱨᱟᱢ ᱫᱟᱲᱮᱭᱟᱜᱼᱟ, ᱡᱮᱞᱮᱠᱟ ᱰᱮᱝᱜᱩ, ᱢᱮᱞᱮᱨᱤᱭᱟ, ᱴᱟᱭᱯᱷᱚᱭᱮᱰ, ᱰᱟᱭᱨᱤᱭᱟ ᱮᱢᱟᱱ᱾ ᱨᱳᱜᱽ ᱟᱡᱟᱨ ᱠᱚᱵᱚᱱ ᱴᱮᱠᱟᱣ ᱫᱟᱨᱟᱢ ᱫᱟᱲᱮᱭᱟᱜ ᱠᱷᱟᱱ ᱵᱟᱹᱭ ᱵᱟᱹᱭ ᱛᱮ ᱥᱚᱢᱟᱡᱽ ᱠᱷᱚᱱ ᱰᱟᱹᱱ ᱡᱩᱜᱤᱱ ᱦᱚᱸᱠᱚ ᱫᱟᱹᱲ ᱡᱚᱝᱟ ᱟᱠᱚ ᱟᱠᱚ ᱛᱮᱜᱮ᱾ ᱱᱚᱰᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱜᱮ ᱫᱤᱥᱟᱹ ᱦᱮᱡ ᱟᱹᱫᱤᱧᱟ᱾ ᱞᱟᱹᱭ ᱟᱠᱟᱫ ᱵᱚᱱᱟᱭ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞᱟ, ᱟᱢ ᱜᱮᱢ ᱧᱮᱞᱟ᱾ ᱜᱩᱨᱩ ᱜᱚᱢᱠᱮᱭᱟᱜ ᱱᱚᱣᱟ ᱠᱟᱛᱷᱟ ᱨᱮ ᱯᱟᱹᱛᱭᱟᱹᱣ ᱫᱚᱦᱚ ᱠᱟᱛᱮ ᱫᱤᱥᱚᱢ ᱨᱮᱱ ᱡᱷᱚᱛᱚ ᱦᱚᱲ ᱯᱟᱹᱣᱲᱤ ᱵᱚ ᱞᱟᱦᱟ ᱞᱮᱠᱷᱟᱱ ᱢᱤᱫ ᱫᱤᱱ ᱦᱤᱞᱳᱜ ᱜᱚᱴᱟ ᱫᱤᱥᱚᱢ ᱜᱮ ᱫᱟᱬᱟ ᱵᱟᱲᱟᱭ ᱨᱮ ᱥᱚᱦᱟᱱ ᱜᱮ ᱨᱚᱢᱡᱷᱚᱢ ᱵᱩᱡᱷᱟᱹᱜᱼᱟ᱾ ᱦᱚᱲᱢᱚ ᱨᱮ ᱨᱳᱜᱽ ᱟᱡᱟᱨ ᱵᱟᱝ ᱛᱟᱦᱮᱱ ᱠᱷᱟᱱ ᱦᱤᱥᱠᱤ ᱰᱤᱜᱤᱨ ᱠᱷᱤᱞᱰᱩ ᱮᱱᱮᱡ ᱮᱱᱮᱡ ᱛᱮ ᱫᱚᱨᱭᱟ ᱨᱮ ᱞᱮᱜᱮᱢ ᱞᱮᱜᱮᱢ ᱞᱟᱦᱟᱜᱼᱟ ᱡᱤᱭᱚᱱ ᱰᱷᱚᱸᱜᱟ᱾ ᱦᱮᱸ, ᱮᱱᱛᱮ ᱨᱮᱦᱚᱸᱧ ᱢᱮᱱᱟ, ᱥᱟᱯᱷᱟ ᱥᱩᱛᱨᱟᱹᱭ ᱫᱚ ᱮᱠᱷᱮᱱ ᱵᱟᱦᱨᱮ ᱨᱮᱭᱟᱜ ᱠᱟᱹᱢᱤ ᱫᱚ ᱵᱟᱝ ᱠᱟᱱᱟ᱾ ᱥᱟᱯᱷᱟ ᱥᱩᱛᱨᱟᱹ ᱠᱟᱹᱢᱤ ᱫᱚ ᱵᱟᱨ ᱦᱟᱹᱴᱤᱧ ᱛᱮ ᱦᱟᱹᱴᱤᱧ ᱢᱮᱱᱟᱜᱼᱟ᱾ ᱢᱤᱫ ᱫᱚ ᱵᱷᱤᱛᱟᱹᱨ ᱥᱟᱯᱷᱟ, ᱫᱚᱥᱟᱨ ᱫᱚ ᱵᱟᱦᱮᱨ ᱥᱟᱯᱷᱟ᱾ ᱵᱟᱦᱨᱮ ᱥᱟᱯᱷᱟᱭ ᱨᱮᱭᱟᱜ ᱠᱟᱛᱷᱟ ᱠᱚᱫᱚᱧ ᱞᱟᱹᱭ ᱟᱠᱟᱫᱟ᱾ ᱱᱤᱛᱚᱜ ᱫᱚ ᱵᱷᱤᱛᱟᱹᱨ ᱥᱟᱯᱷᱟ ᱨᱮᱭᱟᱜ ᱠᱟᱛᱷᱟᱧ ᱞᱟᱹᱭᱟ᱾ ᱵᱷᱤᱛᱟᱹᱨ ᱢᱮᱱᱛᱮ ᱫᱩᱧ ᱢᱮᱱ ᱮᱫᱟ, ᱟᱯᱱᱟᱨ ᱚᱱᱛᱚᱨ ᱨᱮᱭᱟᱜ ᱠᱚᱴᱷᱟ ᱚᱲᱟᱜ, ᱢᱮᱱᱫᱚ ᱟᱯᱱᱟᱨ ᱢᱚᱱᱮᱨᱮ ᱛᱤᱱᱟᱹᱜ ᱢᱟᱹᱭᱞᱟᱹ ᱚᱡᱽᱨᱟ ᱢᱮᱱᱟᱜ ᱛᱟᱵᱚᱱᱟ, ᱚᱱᱟ ᱦᱚᱸ ᱥᱟᱯᱷᱟᱭ ᱦᱩᱭᱩᱜ ᱛᱟᱵᱚᱱᱟ᱾ ᱡᱤᱭᱚᱱ ᱨᱮᱭᱟᱜ ᱥᱟᱹᱨᱤ ᱥᱚᱱᱚᱛ ᱰᱟᱦᱟᱨ ᱨᱮ ᱥᱩᱞᱩᱠ ᱥᱟᱹᱜᱟᱹᱭ ᱥᱮᱯᱮᱧ ᱠᱟᱛᱮ ᱡᱷᱟᱠ ᱡᱷᱟᱠ ᱟᱨᱥᱤ ᱞᱮᱠᱟ ᱯᱷᱟᱨᱪᱟ, ᱡᱤᱨᱤ ᱦᱤᱨᱤ ᱡᱷᱟᱨᱱᱟ ᱞᱮᱠᱟ ᱯᱷᱟᱹᱨᱭᱟᱹ ᱩᱭᱦᱟᱹᱨ ᱵᱷᱟᱵᱽᱱᱟᱣ ᱟᱛᱮ ᱵᱚᱱ ᱛᱟᱦᱮᱱ ᱠᱷᱟᱱ ᱦᱮᱥᱮᱡ ᱥᱮᱠᱮᱡ ᱡᱤᱭᱚᱱ ᱵᱚᱱ ᱠᱷᱟᱸᱰᱟᱣ ᱫᱟᱲᱮᱭᱟᱜᱼᱟ᱾ ᱮᱫᱽᱨᱮ, ᱟᱹᱲᱤᱥ, ᱦᱤᱨᱠᱷᱟᱹ, ᱦᱟᱹᱴᱤᱧ, ᱦᱤᱸᱥᱟᱹ, ᱥᱩᱭᱟᱹ ᱵᱷᱟᱵᱽᱱᱟ ᱠᱚᱫᱚ ᱵᱚᱦᱮᱞ ᱜᱤᱰᱤ ᱠᱟᱜ ᱦᱩᱭᱩᱜ ᱛᱟᱵᱚᱱᱟ᱾ ᱢᱟᱲᱟᱝ ᱛᱮ ᱚᱱᱛᱚᱨ ᱨᱮᱭᱟᱜ ᱠᱚᱴᱷᱟ ᱚᱲᱟᱜ ᱵᱚᱱ ᱥᱟᱯᱷᱟ ᱞᱮᱠᱷᱟᱱ ᱜᱷᱟᱨᱚᱸᱡᱽ ᱥᱟᱯᱷᱟᱜᱼᱟ᱾ ᱜᱷᱟᱨᱚᱸᱡᱽ ᱥᱟᱯᱷᱟ ᱞᱮᱱᱠᱷᱟᱱ ᱟᱛᱳ ᱥᱟᱯᱷᱟᱜᱼᱟ᱾ ᱟᱛᱳ ᱥᱟᱯᱷᱟ ᱞᱮᱱᱠᱷᱟᱱ ᱥᱚᱢᱟᱡᱽ ᱥᱟᱯᱷᱟᱜᱼᱟ᱾ ᱟᱨ ᱥᱚᱢᱟᱡᱽ ᱥᱟᱯᱷᱟ ᱞᱮᱱᱠᱷᱟᱱ ᱫᱤᱥᱚᱢ ᱥᱟᱯᱷᱟᱜᱼᱟ᱾ ᱚᱱᱟᱛᱮ ᱥᱟᱯᱷᱟ ᱥᱩᱛᱨᱟᱹᱭ ᱨᱮᱭᱟᱜ ᱯᱳᱭᱞᱳ ᱯᱟᱹᱣᱲᱤ ᱫᱚ ᱟᱯᱱᱟᱨ ᱚᱱᱛᱚᱨ ᱨᱮᱭᱟᱜ ᱠᱚᱴᱷᱟ ᱚᱲᱟᱜ ᱨᱮᱜᱮ ᱞᱟᱦᱟᱭ ᱦᱩᱭᱩᱜᱼᱟ᱾ ᱛᱤᱱᱟᱹᱜ ᱵᱚᱱ ᱞᱟᱦᱟ ᱪᱟᱞᱟᱣ ᱫᱟᱲᱮᱭᱟᱜᱼᱟ, ᱩᱱᱟᱹᱜ ᱜᱮ ᱡᱤᱭᱚᱱ ᱰᱟᱦᱟᱨ ᱫᱚ ᱯᱷᱟᱭᱞᱟ ᱪᱟᱞᱟᱜᱼᱟ᱾ ᱫᱤᱥᱚᱢ ᱨᱮᱱ ᱦᱚᱱ ᱦᱚᱯᱚᱱ ᱥᱤᱞᱤ ᱥᱩᱛᱟᱹᱢ ᱛᱮᱵᱚᱱ ᱛᱚᱯᱚᱞ ᱛᱟᱦᱮᱱᱟ᱾ ᱨᱤᱞᱟᱹᱢᱟᱞᱟ ᱯᱷᱟᱨᱪᱟ ᱰᱟᱦᱟᱨ ᱨᱮ ᱦᱤᱥᱠᱤ ᱰᱤᱜᱤᱨ ᱠᱷᱤᱞᱰᱩ ᱮᱱᱮᱡ ᱮᱱᱮᱡ ᱡᱩᱰᱟᱹᱥᱤ ᱨᱟᱹᱲ ᱛᱮ ᱥᱮᱨᱮᱧ ᱟᱵᱚ ᱡᱤᱭᱚᱱ ᱨᱮᱭᱟᱜ ᱥᱮᱨᱮᱧ᱾ ᱛᱟᱦᱮᱱᱟᱵᱚ ᱦᱮᱥᱮᱡ ᱥᱮᱠᱮᱡ ᱱᱚᱣᱟ ᱫᱤᱥᱚᱢ ᱛᱟᱞᱟᱨᱮ᱾ ᱠᱚᱵᱤ ᱥᱟᱨᱚᱫᱟ ᱯᱨᱚᱥᱟᱫᱽ ᱠᱤᱥᱠᱩᱭ ᱥᱮᱨᱮᱧ ᱞᱮᱠᱟ, ᱚᱠᱚᱭᱟᱜ ᱪᱤᱨ ᱫᱚ ᱦᱤᱯᱤᱲ ᱦᱤᱯᱤᱲ, ᱚᱠᱚᱭ ᱨᱮᱱ ᱦᱚᱱ ᱦᱚᱯᱚᱱ ᱨᱤᱵᱤᱲ ᱨᱤᱵᱤᱲ᱾ ᱟᱵᱚ ᱫᱤᱥᱚᱢ ᱵᱟᱹᱵᱩ ᱥᱚᱱᱟ ᱵᱟᱨᱟᱠ, ᱱᱚᱣᱟ ᱫᱤᱥᱚᱢ ᱞᱟᱹᱜᱤᱫ ᱡᱤᱣᱤᱭᱮ ᱨᱟᱠ᱾ ᱥᱚᱨᱠᱟᱨ ᱢᱟᱭ ᱠᱩᱨᱩᱢᱩᱴᱩᱭᱮᱫ ᱜᱮ, ᱟᱵᱚ ᱦᱚᱸ ᱫᱮᱞᱟᱝ ᱥᱟᱯᱷᱟ ᱥᱩᱛᱨᱟᱹ ᱛᱟᱦᱮᱱ ᱨᱮᱭᱟᱜ ᱠᱟᱹᱢᱤ ᱨᱮ ᱯᱟᱹᱣᱲᱤ ᱵᱚᱱ ᱞᱟᱦᱟᱭᱟ᱾ ᱛᱤ ᱛᱤ ᱥᱟᱯᱟᱵ ᱠᱟᱛᱮ ᱡᱷᱚᱛᱚ ᱠᱚᱵᱚᱱ ᱫᱷᱩᱨᱟᱹᱣ ᱞᱮᱱᱠᱷᱟᱱ ᱥᱟᱹᱜᱩᱱ ᱫᱚ ᱫᱟᱨᱟᱭ ᱜᱮᱭᱟ᱾ ᱚᱱᱟᱛᱮ ᱢᱩᱪᱟᱹᱫ ᱢᱟᱲᱟᱝ ᱨᱮ ᱟᱨᱦᱚᱸ ᱢᱤᱫ ᱫᱷᱟᱣ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱛᱟᱲ ᱛᱤᱧ ᱞᱟᱹᱭᱟ, ᱟᱲᱟᱝ ᱨᱟᱠᱟᱵ ᱮᱱᱟ ᱥᱮᱨᱢᱟ ᱥᱟᱺᱜᱤᱧ, ᱟᱞᱚᱢ ᱛᱟᱺᱜᱤᱧ ᱦᱳ ᱟᱞᱚᱢ ᱛᱟᱺᱜᱤᱧ, ᱫᱤᱥᱚᱢ ᱛᱚᱨᱟᱣ ᱞᱟᱹᱜᱤᱫ ᱢᱚᱱᱮ ᱢᱮᱱᱟᱜ ᱡᱩᱫᱤ, ᱫᱮᱵᱚᱱ ᱠᱩᱨᱩᱢᱩᱴᱩᱭ ᱚᱫᱟᱵᱟᱫᱤ᱾ ᱥᱚᱪᱪᱷᱚᱛᱟ ᱦᱤ ᱥᱮᱵᱟ ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱚᱱᱚᱞ ᱦᱮᱢᱵᱽᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱢᱳᱦᱚᱱᱫᱟᱥ ᱠᱷᱚᱱ ᱢᱚᱦᱟᱛᱢᱟ ᱜᱟᱱᱫᱷᱤ ᱱᱚᱣᱟ ᱵᱟᱵᱚᱛ ᱛᱷᱩᱛᱤ, ᱛᱷᱩᱛᱤᱭᱮᱫᱟᱭ ᱥᱟᱫᱷᱩᱱ ᱠᱩᱢᱟᱨ ᱢᱟᱱᱰᱤ᱾ ᱵᱷᱟᱨᱚᱛ ᱨᱮᱭᱟᱜ ᱴᱟᱠᱟ ᱨᱮ ᱡᱟᱦᱟᱸᱭᱟᱜ ᱢᱩᱴᱷᱟᱹᱱ ᱡᱷᱟᱠ ᱡᱷᱟᱠ ᱠᱷᱚᱫᱟ ᱢᱮᱱᱟᱜᱼᱟ, ᱩᱱᱤ ᱜᱮ ᱢᱚᱦᱟᱛᱢᱟ ᱜᱟᱱᱫᱷᱤ ᱫᱚ᱾ ᱩᱱᱤ ᱫᱚ ᱵᱟᱯᱩᱡᱤ ᱢᱮᱱᱛᱮ ᱦᱚᱸ ᱫᱤᱥᱚᱢ ᱦᱚᱲ ᱠᱚ ᱧᱩᱢ ᱟᱠᱟᱫᱮᱭᱟ᱾ ᱢᱮᱱᱠᱷᱟᱱ ᱱᱩᱭ ᱵᱚᱸᱜᱟ ᱢᱟᱹᱱᱢᱤ ᱫᱚ ᱚᱠᱚᱭ? ᱱᱩᱭᱟᱜ ᱩᱱᱩᱨᱩᱢ ᱜᱮ ᱵᱟᱝ ᱪᱮᱫ? ᱦᱳᱭ, ᱛᱤᱦᱤᱧ ᱠᱷᱚᱱ 155 ᱥᱮᱨᱢᱟ ᱢᱟᱲᱟᱝ ᱨᱮᱭᱟᱜ ᱠᱟᱛᱷᱟ᱾ ᱜᱩᱡᱽᱨᱟᱴ ᱨᱮᱭᱟᱜ ᱯᱳᱨᱵᱚᱱᱫᱚᱨ ᱨᱮᱱ ᱢᱟᱱᱚᱛᱟᱱ ᱠᱚᱨᱚᱢᱪᱟᱸᱫᱽ ᱜᱟᱱᱫᱷᱤ ᱟᱨ ᱯᱩᱛᱞᱤᱵᱟᱭ ᱛᱟᱹᱠᱤᱱᱟᱜ ᱜᱷᱟᱨᱚᱸᱡᱽ ᱨᱮ 1869 ᱥᱟᱞᱮ ᱨᱮᱭᱟᱜ 2 ᱚᱠᱴᱳᱵᱚᱨ ᱦᱤᱞᱳᱜ ᱢᱤᱫ ᱵᱟᱹᱵᱩᱭ ᱩᱭᱩᱜ ᱮᱱᱟ᱾ ᱩᱱᱤ ᱵᱟᱹᱵᱩ ᱫᱚ ᱪᱷᱟᱹᱴᱭᱟᱹᱨ ᱦᱤᱞᱳᱜ ᱢᱳᱦᱚᱱᱫᱟᱥ ᱠᱚᱨᱚᱢᱪᱟᱸᱫᱽ ᱜᱟᱱᱫᱷᱤ ᱢᱮᱱᱛᱮ ᱠᱚ ᱪᱷᱟᱹᱴᱭᱟᱹᱨ ᱠᱮᱫᱮᱭᱟ᱾ ᱢᱳᱦᱚᱱᱫᱟᱥ ᱫᱚ ᱫᱷᱩᱲᱤ ᱨᱮ ᱚᱞ ᱜᱟᱨ ᱠᱟᱛᱮ ᱚᱞ ᱮ ᱥᱮᱬᱟ ᱞᱮᱫᱟ᱾ ᱩᱱᱤ ᱫᱚ ᱯᱳᱭᱞᱳ ᱯᱳᱨᱵᱚᱱᱫᱚᱨ ᱨᱮᱭᱟᱜ ᱢᱤᱫ ᱯᱨᱟᱭᱢᱟᱨᱤ ᱥᱠᱩᱞ ᱨᱮ ᱚᱞᱚᱜ ᱮ ᱮᱦᱚᱵ ᱞᱮᱫᱟ ᱟᱨ 1889 ᱥᱟᱞᱮ ᱨᱮ ᱵᱳᱢᱵᱟᱭ ᱤᱭᱩᱱᱤᱵᱷᱟᱨᱥᱤᱴᱤ ᱠᱷᱚᱱ ᱢᱮᱴᱨᱤᱠ ᱵᱤᱰᱟᱹᱣ ᱮ ᱯᱟᱥ ᱞᱮᱫᱟ᱾ ᱢᱮᱱᱠᱷᱟᱱ ᱚᱱᱟ ᱞᱟᱦᱟ 1883 ᱥᱟᱞᱮ ᱨᱮ ᱩᱱᱤᱭᱟᱜ ᱵᱟᱯᱞᱟ ᱦᱩᱭ ᱞᱮᱱᱟ᱾ ᱚᱱᱟ ᱛᱟᱭᱚᱢ ᱩᱱᱤ ᱫᱚ ᱵᱷᱟᱵᱽᱱᱚᱜᱚᱨ ᱨᱮᱭᱟᱜ ᱥᱟᱢᱚᱞᱫᱟᱥ ᱠᱚᱞᱮᱡᱽ ᱨᱮᱭ ᱵᱷᱚᱨᱛᱤ ᱞᱮᱱᱟ᱾ ᱢᱮᱱᱠᱷᱟᱱ ᱚᱸᱰᱮᱱᱟᱜ ᱯᱟᱲᱦᱟᱣ ᱵᱟᱝ ᱢᱩᱪᱟᱹᱫ ᱠᱟᱛᱮ ᱜᱮ ᱩᱱᱤ ᱫᱚ 1888 ᱥᱟᱞᱮ ᱨᱮᱭᱟᱜ ᱥᱮᱯᱴᱮᱢᱵᱚᱨ ᱥᱮᱫ ᱤᱝᱞᱮᱱᱰ ᱮ ᱢᱚᱦᱰᱟᱭᱮᱱᱟ᱾ ᱩᱱᱤ ᱫᱚ ᱚᱸᱰᱮ ᱞᱚᱱᱰᱚᱱ ᱤᱭᱩᱱᱤᱵᱷᱟᱨᱥᱤᱴᱤ ᱨᱮᱭᱟᱜ ᱤᱱᱟᱨ ᱴᱮᱢᱯᱞ ᱧᱩᱢᱟᱱ ᱢᱤᱫ ᱱᱟᱢᱰᱟᱠ ᱟᱹᱱ ᱠᱚᱞᱮᱡᱽ ᱨᱮᱭ ᱵᱷᱚᱨᱛᱤᱭᱮᱱᱟ᱾ 3 ᱥᱮᱨᱢᱟ ᱯᱟᱲᱦᱟᱣ ᱠᱟᱛᱮ ᱜᱟᱱᱫᱷᱤᱡᱤ ᱫᱚ ᱞᱚᱱᱰᱚᱱ ᱤᱭᱩᱱᱤᱵᱷᱟᱨᱥᱤᱴᱤ ᱠᱷᱚᱱ ᱞᱚ ᱰᱤᱜᱽᱨᱤ ᱦᱟᱢᱮᱴ ᱠᱮᱫᱟ ᱟᱨ 1891 ᱥᱟᱞᱮ ᱨᱮᱭᱟᱜ ᱡᱩᱞᱟᱭ ᱪᱟᱸᱫᱳ ᱵᱷᱟᱨᱚᱛ ᱫᱤᱥᱚᱢ ᱛᱮᱭ ᱨᱩᱣᱟᱹᱲ ᱮᱱᱟ᱾ ᱫᱤᱥᱚᱢ ᱨᱩᱣᱟᱹᱲ ᱠᱟᱛᱮ ᱜᱟᱱᱫᱷᱤᱡᱤᱭ ᱵᱟᱰᱟᱭ ᱠᱮᱫᱟ ᱵᱟᱝᱢᱟ ᱟᱡ ᱟᱭᱳ ᱫᱚ ᱟᱡ ᱵᱤᱞᱟᱹᱛ ᱛᱟᱦᱮᱱ ᱵᱤᱫᱟᱹᱞ ᱜᱮᱭ ᱵᱚᱸᱜᱟ ᱟᱠᱟᱱᱟ᱾ ᱱᱚᱣᱟᱛᱮ ᱢᱚᱱᱮ ᱡᱤᱣᱤ ᱟᱹᱰᱤ ᱠᱟᱹᱦᱤᱥ ᱮᱱ ᱛᱟᱭᱟ᱾ ᱮᱱᱦᱚᱸ ᱩᱱᱤ ᱫᱚ ᱵᱳᱢᱵᱟᱭ ᱠᱳᱨᱴ ᱨᱮ ᱞᱚ ᱯᱨᱮᱠᱴᱤᱥ ᱮ ᱮᱦᱚᱵ ᱞᱮᱫᱟ, ᱢᱮᱱᱠᱷᱟᱱ ᱚᱱᱠᱟ ᱞᱮᱠᱟ ᱚᱨᱡᱚ ᱫᱚ ᱵᱟᱭ ᱧᱟᱢ ᱞᱮᱫᱟ᱾ ᱱᱚᱛᱮ 1893 ᱥᱟᱞᱮ ᱨᱮ ᱫᱚᱠᱠᱷᱤᱱ ᱟᱯᱷᱨᱤᱠᱟ ᱨᱮᱭᱟᱜ ᱟᱹᱱᱡᱤᱵᱤᱭᱟᱹ ᱞᱮᱠᱟᱛᱮ ᱵᱟᱦᱟᱞᱮ ᱧᱟᱢ ᱠᱮᱫᱟ᱾ ᱚᱸᱰᱮ ᱩᱱᱤ ᱫᱚ ᱦᱮᱸᱫᱮ ᱦᱟᱨᱛᱟ ᱦᱚᱲ ᱪᱮᱛᱟᱱ ᱤᱝᱨᱮᱡᱽ ᱥᱟᱦᱮᱵᱽ ᱠᱚᱣᱟᱜ ᱱᱤᱥᱲᱟᱹᱣ ᱟᱨ ᱨᱚᱰᱚᱡ ᱫᱚ ᱢᱮᱫ ᱯᱮᱨᱮᱡ ᱮ ᱧᱮᱞ ᱞᱮᱫᱟ᱾ ᱟᱡ ᱦᱚᱸ ᱢᱤᱫ ᱫᱤᱱ ᱢᱤᱫ ᱥᱴᱮᱡᱽ ᱠᱳᱪ ᱨᱮᱱ ᱜᱟᱹᱲᱣᱟᱹᱱ ᱦᱚᱛᱮᱡ ᱛᱮ ᱫᱟᱞ ᱦᱚᱪᱚ ᱞᱮᱱᱟᱭ᱾ ᱩᱱᱤ ᱫᱚ ᱦᱳᱴᱮᱞ ᱠᱷᱚᱱ ᱦᱚᱸᱠᱚ ᱞᱟᱜᱟ ᱩᱰᱩᱠ ᱞᱮᱫᱮᱭᱟ᱾ ᱱᱚᱣᱟ ᱠᱚ ᱜᱷᱚᱴᱚᱱ ᱠᱷᱚᱱ ᱜᱮ ᱜᱟᱱᱫᱷᱤᱡᱤᱭᱟᱜ ᱡᱤᱭᱚᱱ ᱨᱮ ᱟᱢᱫᱟ ᱯᱟᱞᱟᱴ ᱦᱮᱡ ᱮᱱᱟ᱾ ᱫᱚᱠᱠᱷᱤᱱ ᱟᱯᱷᱨᱤᱠᱟ ᱨᱮ ᱵᱷᱟᱨᱚᱛ ᱨᱮᱱ ᱦᱚᱲᱟᱜ ᱵᱷᱳᱴ ᱮᱢᱚᱜ ᱟᱹᱭᱫᱟᱹᱨ ᱵᱟᱝ ᱛᱟᱦᱮᱸ ᱠᱟᱱᱟ᱾ ᱱᱚᱣᱟ ᱟᱹᱭᱫᱟᱹᱨ ᱟᱹᱫᱟᱹᱭ ᱞᱟᱹᱜᱤᱫ ᱵᱤᱞ ᱥᱟᱢᱟᱝ ᱞᱟᱹᱜᱤᱫ ᱩᱱᱤ ᱫᱚ ᱟᱨᱦᱚᱸ ᱟᱫᱚᱢ ᱫᱤᱱ ᱚᱸᱰᱮᱭ ᱛᱟᱦᱮᱸ ᱧᱚᱜ ᱮᱱᱟ ᱟᱨ ᱚᱸᱰᱮᱱ ᱵᱷᱟᱨᱚᱛ ᱦᱚᱲ ᱠᱚ ᱢᱩᱫᱽᱨᱮ ᱟᱸᱫᱳᱲ ᱮ ᱛᱮᱭᱟᱨ ᱠᱮᱫᱟ᱾ ᱜᱟᱱᱫᱷᱤᱡᱤ ᱫᱚ 1894 ᱥᱟᱞᱮ ᱨᱮ ᱱᱟᱴᱟᱞ ᱤᱱᱰᱤᱭᱟᱱ ᱠᱚᱝᱜᱨᱮᱥ ᱧᱩᱛᱩᱢ ᱛᱮ ᱢᱤᱫ ᱜᱟᱶᱛᱟᱭ ᱛᱷᱟᱯᱚᱱ ᱞᱮᱫᱟ᱾ ᱱᱚᱣᱟ ᱜᱟᱶᱛᱟ ᱛᱟᱞᱟᱛᱮ ᱚᱸᱰᱮᱱ ᱵᱷᱟᱨᱚᱛ ᱦᱚᱲ ᱠᱚ ᱨᱟᱡᱽᱟᱹᱨᱤ ᱞᱮᱠᱟᱛᱮ ᱠᱚ ᱡᱩᱢᱤᱫ ᱞᱮᱱᱟ᱾ ᱱᱚᱛᱮ 1897 ᱥᱟᱞᱮ ᱨᱮ ᱜᱟᱱᱫᱷᱤᱡᱤ ᱟᱫᱚᱢ ᱫᱤᱱ ᱞᱟᱹᱜᱤᱫ ᱵᱷᱟᱨᱚᱛ ᱦᱤᱨᱤᱭ ᱦᱮᱡ ᱞᱮᱱᱟ ᱟᱨ ᱫᱚᱠᱠᱷᱤᱱ ᱟᱯᱷᱨᱤᱠᱟᱭ ᱨᱩᱣᱟᱹᱲ ᱮᱱ ᱠᱷᱟᱱ ᱚᱸᱰᱮᱱ ᱯᱩᱸᱰ ᱦᱟᱨᱛᱟ ᱥᱟᱦᱮᱵᱽ ᱠᱚ ᱩᱱᱤ ᱜᱚᱡᱮ ᱨᱮᱭᱟᱜ ᱨᱤᱠᱟᱹ ᱞᱮᱫᱟ᱾ ᱢᱮᱱᱠᱷᱟᱱ ᱩᱱᱤ ᱫᱚ ᱟᱭᱟᱜ ᱟᱫᱚᱨᱥᱚ ᱠᱷᱚᱱ ᱱᱟᱥᱮ ᱦᱚᱸ ᱵᱟᱭ ᱦᱚᱥᱮᱡ ᱟᱠᱟᱱᱟ᱾ ᱱᱟᱛᱮ 1860 ᱥᱟᱞᱮ ᱨᱮ ᱴᱨᱟᱱᱥᱵᱷᱟᱞ ᱨᱮᱱ ᱥᱚᱨᱠᱟᱨ ᱵᱷᱟᱨᱚᱛ ᱨᱮᱱ ᱦᱚᱲ ᱦᱩᱦᱤ ᱞᱟᱹᱜᱤᱫ ᱢᱤᱫ ᱟᱹᱱ ᱮ ᱡᱟᱹᱨᱤ ᱞᱮᱫᱟ᱾ ᱚᱱᱟ ᱠᱟᱲᱟ ᱟᱹᱱ ᱵᱟᱝ ᱵᱟᱛᱟᱣ ᱞᱟᱹᱜᱤᱫ ᱜᱟᱱᱫᱷᱤᱡᱤ ᱫᱚ ᱵᱷᱟᱨᱚᱛ ᱦᱚᱲ ᱠᱚᱭ ᱟᱹᱭᱩᱨ ᱞᱮᱫ ᱠᱚᱣᱟ᱾ ᱩᱱᱤᱭ ᱢᱮᱱ ᱞᱮᱫᱟ, "ᱱᱚᱣᱟ ᱟᱹᱱ ᱵᱟᱝ ᱵᱚᱱ ᱵᱟᱛᱟᱣᱟ, ᱡᱟᱦᱟᱸ ᱛᱤᱱᱟᱹᱜ ᱱᱟᱦᱟᱪᱟᱨ ᱦᱩᱭᱩᱜ ᱨᱮᱦᱚᱸ ᱟᱹᱱ ᱫᱚ ᱵᱟᱝ ᱵᱚᱱ ᱵᱟᱛᱟᱣ ᱜᱮᱭᱟ᱾" ᱱᱚᱣᱟ ᱟᱸᱫᱳᱲ ᱨᱮ ᱟᱢᱫᱟ ᱦᱚᱲ ᱠᱚ ᱡᱤᱦᱳᱞ ᱦᱚᱪᱚ ᱞᱮᱱᱟ ᱟᱨ ᱟᱢᱫᱟ ᱦᱚᱲ ᱠᱚ ᱜᱚᱡ ᱦᱚᱪᱚ ᱞᱮᱱᱟ᱾ ᱱᱚᱣᱟ ᱜᱷᱚᱴᱚᱱ ᱧᱮᱞᱛᱮ ᱚᱱᱟ ᱫᱤᱥᱚᱢ ᱨᱮᱱ ᱟᱢᱫᱟ ᱱᱮ ᱦᱚᱲ ᱠᱚᱦᱚᱸ ᱠᱚ ᱨᱚᱲ ᱫᱟᱨᱟᱢ ᱞᱮᱫᱟ᱾ ᱢᱩᱪᱟᱹᱫ ᱦᱟᱹᱵᱤᱡ ᱛᱮ ᱫᱚᱠᱠᱷᱤᱱ ᱟᱯᱷᱨᱤᱠᱟ ᱨᱮᱱ ᱡᱮᱱᱟᱨᱮᱞ ᱤᱭᱟᱝ ᱠᱨᱤᱥᱪᱤᱭᱟᱱ ᱥᱢᱟᱴᱥ ᱫᱚ ᱜᱟᱱᱫᱷᱤᱡᱤ ᱥᱟᱶ ᱥᱚᱢᱚᱧᱡᱚᱥ ᱛᱮᱭ ᱵᱚᱲᱦᱮ ᱞᱮᱱᱟ᱾ ᱱᱚᱣᱟ ᱟᱸᱫᱳᱲ ᱛᱟᱞᱟᱛᱮ ᱜᱟᱱᱫᱷᱤᱡᱤᱭᱟᱜ ᱥᱟᱹᱨᱤ ᱟᱨ ᱵᱮᱦᱤᱝᱥᱟᱹ ᱟᱫᱚᱨᱥᱚ ᱫᱚ ᱥᱟᱹᱨᱤ ᱨᱩᱯ ᱮ ᱧᱟᱢ ᱞᱮᱫᱟ᱾ ᱜᱟᱱᱫᱷᱤᱡᱤ ᱫᱚ 1914 ᱥᱟᱞᱮ ᱨᱮᱭᱟᱜ ᱢᱮ ᱪᱟᱸᱫᱚ ᱥᱮᱫ ᱫᱚᱠᱠᱷᱤᱱ ᱟᱯᱷᱨᱤᱠᱟᱭ ᱵᱟᱹᱜᱤᱭᱟᱫᱟ ᱟᱨ ᱞᱚᱱᱰᱚᱱ ᱫᱤᱥᱚᱢᱮ ᱪᱟᱞᱟᱣ ᱮᱱᱟ᱾ ᱚᱸᱰᱮ ᱟᱫᱚᱢ ᱫᱤᱱ ᱛᱟᱦᱮᱸ ᱠᱟᱛᱮ ᱩᱱᱤ ᱫᱚ 1915 ᱥᱟᱞᱮ ᱨᱮ ᱡᱟᱱᱩᱣᱟᱨᱤ ᱥᱮᱫ ᱵᱷᱟᱨᱚᱛ ᱫᱤᱥᱚᱢᱮ ᱨᱩᱣᱟᱹᱲ ᱮᱱᱟ᱾ ᱚᱱᱟ ᱵᱤᱫᱟᱹᱞ ᱨᱮᱱ ᱰᱟᱠᱥᱟᱹᱨᱤᱭᱟᱹ ᱠᱚᱝᱜᱨᱮᱥ ᱱᱮᱛᱟ ᱜᱳᱯᱟᱞ ᱠᱨᱤᱥᱱᱚ ᱜᱳᱠᱷᱞᱮ ᱟᱹᱭᱩᱨ ᱛᱮ ᱜᱟᱱᱫᱷᱤᱡᱤ ᱫᱚ ᱵᱷᱟᱨᱚᱛ ᱨᱮᱭᱟᱜ ᱨᱟᱡᱽᱱᱤᱛᱤ ᱟᱨ ᱵᱷᱟᱨᱚᱛ ᱨᱮᱱ ᱫᱤᱥᱩᱣᱟᱹ ᱠᱚ ᱥᱟᱶ ᱮ ᱩᱯᱨᱩᱢ ᱮᱱᱟ᱾ ᱜᱟᱱᱫᱷᱤᱡᱤᱭᱟᱜ ᱯᱳᱭᱞᱳ ᱢᱟᱨᱟᱝ ᱠᱟᱹᱨᱫᱷᱟᱹᱱᱤ ᱫᱚ ᱦᱩᱭᱩᱜ ᱠᱟᱱᱟ 1918 ᱥᱟᱞᱮ ᱨᱮ ᱵᱤᱦᱟᱨ ᱨᱮᱭᱟᱜ ᱪᱚᱢᱯᱟᱨᱚᱱ ᱟᱨ ᱜᱩᱡᱽᱨᱟᱴ ᱨᱮᱭᱟᱜ ᱠᱷᱮᱫᱟ ᱨᱮ ᱪᱟᱹᱥᱤ ᱵᱚᱭᱦᱟ ᱠᱚᱣᱟᱜ ᱟᱸᱫᱳᱲ ᱟᱹᱭᱩᱨ᱾ ᱱᱚᱣᱟ ᱟᱸᱫᱳᱲ ᱨᱮᱭᱟᱜ ᱚᱨᱡᱚ ᱞᱮᱠᱟᱛᱮ ᱪᱟᱹᱥᱤ ᱵᱚᱭᱦᱟ ᱠᱚᱫᱚ ᱟᱫᱚ ᱵᱟᱹᱲᱛᱤ ᱠᱷᱟᱡᱽᱱᱟ ᱵᱟᱝ ᱮᱢ ᱦᱩᱭᱟᱫ ᱠᱚ ᱛᱟᱦᱮᱱᱟ ᱟᱨ ᱱᱤᱞ ᱟᱨ ᱛᱩᱞᱟᱹᱢ ᱪᱟᱥ ᱞᱟᱹᱜᱤᱫ ᱦᱚᱸ ᱵᱟᱝ ᱠᱚ ᱵᱚᱲᱦᱮ ᱞᱮᱫ ᱠᱚᱣᱟ᱾ ᱜᱟᱱᱫᱷᱤᱡᱤ ᱫᱚ ᱵᱨᱤᱴᱤᱥ ᱥᱚᱨᱠᱟᱨ ᱵᱤᱨᱩᱫᱽ ᱨᱮ ᱵᱟᱝ ᱜᱚᱲᱚ ᱟᱸᱫᱳᱲ, ᱟᱹᱱ ᱵᱟᱝ ᱵᱟᱛᱟᱣ ᱟᱸᱫᱳᱲ, ᱥᱚᱨᱟᱡᱽ ᱟᱨ ᱵᱷᱟᱨᱚᱛ ᱵᱟᱹᱜᱤ ᱟᱸᱫᱳᱲ ᱮ ᱟᱹᱭᱩᱨ ᱞᱮᱫᱟ᱾ ᱡᱟᱞᱤᱭᱟᱱᱣᱟᱞᱟᱵᱟᱜᱽ ᱨᱮᱭᱟᱜ ᱦᱚᱲ ᱜᱚᱡ ᱜᱷᱚᱴᱚᱱ ᱛᱟᱭᱚᱢ ᱜᱟᱱᱫᱷᱤᱡᱤ ᱫᱚ ᱵᱨᱤᱴᱤᱥ ᱵᱤᱨᱩᱫᱽ ᱨᱮ ᱵᱟᱝ ᱜᱚᱲᱚ ᱟᱸᱫᱳᱲ ᱮ ᱮᱦᱚᱵ ᱞᱮᱫᱟ᱾ ᱩᱱᱤ ᱵᱟᱰᱟᱭ ᱞᱮᱫᱟ, ᱱᱩᱠᱩ ᱥᱟᱦᱮᱵᱽ ᱫᱚ ᱱᱚᱰᱮᱱ ᱫᱤᱥᱚᱢ ᱦᱚᱲ ᱜᱮᱠᱚ ᱜᱚᱲᱚ ᱟᱠᱚ ᱠᱟᱱᱟ ᱟᱨ ᱩᱱᱠᱩ ᱦᱚᱛᱮᱡ ᱛᱮᱜᱮ ᱠᱚ ᱨᱟᱡᱽ ᱦᱚᱪᱚᱭᱮᱫ ᱠᱚᱣᱟ᱾ ᱱᱮ ᱦᱚᱲ ᱠᱚ ᱵᱨᱤᱴᱤᱥ ᱦᱚᱲᱟᱜ ᱫᱩᱠ ᱫᱩᱨᱤᱵᱽ ᱦᱟᱛᱟᱣ ᱠᱚ ᱵᱚᱭᱠᱚᱴ ᱞᱮᱫᱟ ᱟᱨ ᱟᱯᱱᱟᱨ ᱫᱤᱥᱚᱢ ᱫᱩᱨᱤᱵᱽ ᱵᱮᱣᱦᱟᱨ ᱠᱚ ᱢᱚᱱᱮ ᱞᱮᱫᱟ᱾ ᱫᱤᱥᱩᱣᱟᱹ ᱫᱚ ᱪᱳᱣᱨᱤ ᱪᱳᱣᱨᱟ ᱨᱮ ᱱᱚᱝᱠᱟᱱ ᱠᱚ ᱨᱟᱸᱜᱟᱣ ᱞᱮᱱᱟ, ᱡᱟᱦᱟᱸ ᱠᱷᱟᱹᱛᱤᱨ 22 ᱡᱚᱱᱟ ᱯᱩᱞᱤᱥ ᱠᱟᱹᱢᱤᱭᱟᱹ ᱠᱚ ᱜᱚᱡ ᱦᱚᱪᱚ ᱞᱮᱱᱟ᱾ ᱱᱚᱣᱟ ᱵᱮᱜᱷᱚᱴᱚᱱ ᱠᱷᱟᱹᱛᱤᱨ ᱜᱟᱱᱫᱷᱤᱡᱤᱭᱟᱜ ᱵᱮᱦᱤᱸᱥᱟᱹ ᱟᱸᱫᱳᱲ ᱫᱚ ᱟᱪᱠᱟ ᱜᱮ ᱦᱟᱹᱯᱤᱫ ᱮᱱᱟ᱾ ᱜᱟᱱᱫᱷᱤᱡᱤ ᱫᱚ 1922 ᱨᱮᱭᱟᱜ 10 ᱢᱟᱨᱪ ᱦᱤᱞᱳᱜ ᱠᱚ ᱜᱨᱮᱯᱛᱟᱨ ᱠᱮᱫᱮᱭᱟ ᱟᱨ 6 ᱥᱮᱨᱢᱟ ᱞᱟᱹᱜᱤᱫ ᱡᱤᱦᱚᱞ ᱰᱟᱸᱰᱚᱢ ᱠᱚ ᱟᱸᱡᱚᱢ ᱟᱫᱮᱭᱟ᱾ ᱢᱮᱱᱠᱷᱟᱱ ᱩᱱᱤᱭᱟᱜ ᱮᱯᱮᱱᱰᱤᱥᱟᱭᱴᱤᱥ ᱚᱯᱟᱨᱮᱥᱚᱱ ᱛᱟᱭᱚᱢ 1924 ᱥᱟᱞᱮ ᱨᱮ ᱯᱷᱮᱵᱽᱨᱩᱣᱟᱨᱤ ᱪᱟᱸᱫᱳ ᱜᱮ ᱡᱤᱦᱚᱞ ᱠᱷᱚᱱ ᱠᱚ ᱟᱲᱟᱜ ᱠᱟᱫᱮᱭᱟ᱾ ᱱᱚᱝᱠᱟ ᱠᱟᱛᱮ 1922 ᱥᱟᱞ ᱦᱟᱹᱵᱤᱡ ᱵᱟᱝ ᱜᱚᱲᱚ ᱟᱸᱫᱳᱲ ᱵᱤᱫᱟᱹᱞ ᱜᱮ ᱦᱤᱱᱫᱩ ᱟᱨ ᱢᱩᱥᱞᱟᱹ ᱠᱚ ᱢᱩᱫᱽᱨᱮ ᱡᱩᱢᱤᱫ ᱫᱚ ᱨᱚᱪᱚᱫ ᱞᱮᱱᱟ᱾ ᱮᱱᱦᱚᱸ ᱜᱟᱱᱫᱷᱤᱡᱤ ᱫᱚ ᱵᱨᱤᱴᱤᱥ ᱥᱚᱨᱠᱟᱨᱟᱜ ᱵᱩᱞᱩᱝ ᱠᱷᱟᱡᱽᱱᱟ ᱵᱤᱨᱩᱫᱷᱮ ᱞᱟᱹᱲᱦᱟᱹᱭ ᱠᱮᱫᱟ 1930 ᱥᱟᱞᱮ ᱨᱮ᱾ ᱰᱟᱱᱰᱤ ᱥᱟᱸᱜᱷᱟᱨ ᱛᱟᱭᱚᱢ ᱩᱱᱤ ᱫᱚᱭ ᱵᱩᱡᱽ ᱠᱮᱫᱟ ᱡᱮ ᱱᱚᱝᱠᱟ ᱠᱟᱛᱮ ᱜᱮ ᱥᱟᱹᱨᱤ ᱟᱨ ᱵᱮᱦᱤᱸᱥᱟᱹ ᱟᱸᱫᱳᱲ ᱫᱚ ᱡᱟᱹᱨᱤ ᱤᱫᱤ ᱦᱩᱭᱩᱜᱼᱟ᱾ ᱮᱱᱦᱚᱸ ᱫᱤᱥᱩᱣᱟᱹ ᱫᱚ ᱟᱯᱱᱟᱨᱟᱜ ᱞᱟᱹᱠ ᱵᱩᱞᱩᱝ ᱟᱯᱱᱟᱨ ᱛᱮ ᱛᱮᱭᱟᱨ ᱨᱮᱭᱟᱜ ᱟᱹᱭᱫᱟᱹᱨ ᱠᱚ ᱦᱟᱢᱮᱴ ᱠᱮᱫᱟ᱾ ᱱᱚᱣᱟ ᱛᱟᱭᱚᱢ ᱜᱟᱱᱫᱷᱤᱡᱤ ᱟᱹᱭᱩᱨ ᱛᱮ ᱯᱷᱩᱨᱜᱟᱹᱞ ᱟᱸᱫᱳᱲ ᱫᱚ ᱵᱷᱟᱨᱚᱛ ᱵᱟᱹᱜᱤᱭᱟᱜ ᱢᱮ ᱟᱸᱫᱳᱲ ᱛᱟᱞᱟᱛᱮ ᱮᱦᱚᱵ ᱞᱮᱱᱟ᱾ 1942 ᱥᱟᱞᱮ ᱨᱮᱭᱟᱜ 8 ᱟᱜᱚᱥᱴ ᱦᱤᱞᱳᱜ ᱜᱳᱣᱟᱞᱤᱭᱟᱨ ᱨᱮᱭᱟᱜ ᱰᱟᱹᱦᱤ ᱨᱮ ᱫᱤᱥᱩᱣᱟᱹ ᱠᱚ ᱫᱤᱥᱟᱹ ᱠᱟᱛᱮ ᱜᱟᱱᱫᱷᱤᱡᱤᱭ ᱞᱮᱠᱪᱟᱨ ᱞᱮᱫᱟ, "ᱠᱚᱨᱮᱝᱜᱮ ᱭᱮ ᱢᱚᱨᱮᱝᱜᱮ", ᱯᱷᱩᱨᱜᱟᱹᱞᱚᱜᱼᱟ ᱵᱚᱱ ᱵᱟᱝᱠᱷᱟᱱ ᱜᱩᱡᱩᱜ ᱟᱵᱚᱱ᱾ ᱱᱚᱣᱟ ᱢᱟᱱᱛᱟᱨ ᱜᱮ ᱫᱤᱥᱚᱢ ᱦᱚᱲ ᱠᱚ ᱯᱷᱩᱨᱜᱟᱹᱞ ᱟᱸᱫᱳᱲ ᱨᱮᱭ ᱫᱚᱱ ᱠᱷᱟᱫᱽᱞᱮ ᱦᱚᱪᱚ ᱞᱮᱫ ᱠᱚᱣᱟ᱾ ᱱᱚᱣᱟ ᱛᱟᱢᱟᱢ ᱟᱸᱫᱳᱲ ᱜᱮ ᱜᱚᱴᱟ ᱵᱷᱟᱨᱚᱛ ᱮ ᱪᱩᱢᱩᱞ ᱪᱩᱢᱩᱞ ᱦᱚᱪᱚ ᱞᱮᱫᱟ᱾ ᱱᱚᱛᱮ ᱫᱚᱥᱟᱨ ᱫᱷᱟᱹᱨᱛᱤ ᱡᱟᱠᱟᱛ ᱞᱟᱹᱲᱦᱟᱹᱭ ᱦᱚᱸ ᱥᱟᱹᱨᱫᱤ ᱟᱠᱟᱱᱟ᱾ ᱵᱨᱤᱴᱤᱥ ᱥᱚᱨᱠᱟᱨ ᱯᱟᱦᱴᱟ ᱠᱷᱚᱱ ᱵᱟᱲᱟᱭ ᱦᱚᱪᱚ ᱦᱩᱭ ᱮᱱᱟ, ᱫᱚᱥᱟᱨ ᱫᱷᱟᱹᱨᱛᱤ ᱡᱟᱠᱟᱛ ᱞᱟᱹᱲᱦᱟᱹᱭ ᱢᱩᱪᱟᱹᱫ ᱞᱮᱱᱠᱷᱟᱱ ᱜᱮ ᱠᱚᱝᱜᱨᱮᱥᱟᱜ ᱫᱟᱹᱵᱤ ᱞᱮᱠᱟᱛᱮ ᱟᱠᱚ ᱫᱚ ᱵᱷᱟᱨᱚᱛ ᱯᱷᱩᱨᱜᱟᱹᱞ ᱮᱢᱚᱜ ᱨᱮ ᱨᱟᱹᱡᱤ ᱢᱮᱱᱟᱜ ᱠᱚᱣᱟ᱾ ᱢᱩᱪᱟᱹᱫ ᱨᱮ 1947 ᱥᱟᱞᱮ ᱨᱮᱭᱟᱜ 15 ᱟᱜᱚᱥᱴ ᱦᱤᱞᱳᱜ ᱵᱷᱟᱨᱚᱛ ᱫᱚ ᱯᱷᱩᱨᱜᱟᱹᱞ ᱢᱟᱨᱥᱟᱞ ᱮ ᱧᱮᱞ ᱠᱮᱫᱟ᱾ ᱢᱮᱱᱠᱷᱟᱱ ᱫᱤᱥᱚᱢ ᱫᱚ ᱯᱷᱩᱨᱜᱟᱹᱞ ᱞᱮᱱᱟ ᱵᱟᱨ ᱦᱟᱹᱴᱤᱧ ᱛᱮ, ᱢᱤᱫ ᱫᱚ ᱯᱟᱠᱤᱥᱛᱟᱱ, ᱫᱚᱥᱟᱨ ᱫᱚ ᱵᱷᱟᱨᱚᱛ᱾ ᱱᱚᱣᱟ ᱠᱷᱟᱹᱛᱤᱨ ᱛᱮ ᱦᱤᱱᱫᱩ ᱟᱨ ᱢᱩᱥᱞᱟᱹ ᱢᱩᱫᱽᱨᱮ ᱡᱟᱹᱛᱤᱭᱟᱹᱨᱤ ᱫᱟᱝᱜᱟ ᱞᱟᱹᱲᱦᱟᱹᱭ ᱦᱩᱭ ᱮᱱᱟ᱾ ᱱᱚᱣᱟᱛᱮ ᱜᱟᱱᱫᱷᱤᱡᱤᱭᱟᱜ ᱡᱤᱣᱤ ᱫᱚ ᱢᱚᱰᱚᱜ ᱢᱚᱰᱚᱜ ᱞᱚᱭᱮᱱᱟ᱾ ᱩᱱᱤ ᱫᱚ ᱱᱚᱝᱠᱟᱱ ᱯᱷᱩᱨᱜᱟᱹᱞ ᱫᱚ ᱵᱟᱭ ᱪᱟᱦᱟᱣ ᱞᱮᱫᱟ᱾ ᱚᱱᱟᱛᱮ ᱥᱟᱱᱛᱤ ᱞᱟᱹᱜᱤᱫ ᱵᱚᱸᱜᱟ ᱴᱷᱮᱱᱮ ᱟᱨᱚᱡᱚᱜ ᱠᱟᱱ ᱛᱟᱦᱮᱱᱟ᱾ ᱚᱱᱠᱟ ᱠᱟᱛᱮ 1948 ᱥᱟᱞᱮ ᱨᱮᱭᱟᱜ 30 ᱡᱟᱱᱩᱣᱟᱨᱤ ᱦᱤᱞᱳᱜ ᱢᱟᱸᱡᱟᱱ ᱵᱮᱲᱟ ᱡᱚᱠᱷᱚᱱ ᱜᱟᱱᱫᱷᱤᱡᱤ ᱫᱚ ᱯᱨᱟᱨᱛᱷᱚᱱᱟ ᱥᱚᱵᱷᱟ ᱨᱮᱭ ᱥᱮᱞᱮᱫᱚᱜ ᱢᱮᱱᱛᱮᱭ ᱥᱮᱱᱚᱜ ᱠᱟᱱ ᱛᱟᱦᱮᱱᱟ, ᱩᱱ ᱢᱤᱫ ᱦᱤᱱᱫᱩ ᱞᱚᱞᱚ ᱦᱟᱛᱟᱝᱤᱭᱟᱹ ᱱᱟᱛᱷᱩᱨᱟᱢ ᱜᱚᱰᱥᱮᱭᱟᱜ ᱥᱮᱸᱜᱮᱞ ᱴᱩᱴᱤ ᱛᱮᱭ ᱜᱚᱡ ᱦᱚᱪᱚᱭᱮᱱᱟ᱾ ᱱᱩᱭ ᱵᱚᱸᱜᱟ ᱢᱟᱹᱱᱢᱤ ᱢᱟᱦᱟᱛᱢᱟ ᱜᱟᱱᱫᱷᱤᱭᱟᱜ ᱟᱹᱭᱩᱨ ᱛᱮ ᱵᱷᱟᱨᱚᱛ ᱫᱤᱥᱚᱢ ᱯᱷᱩᱨᱜᱟᱹᱞ ᱮᱱᱟ ᱟᱨ ᱚᱱᱟ ᱛᱮᱜᱮ ᱩᱱᱤ ᱫᱚ ᱫᱤᱥᱚᱢ ᱟᱯᱟ ᱦᱚᱸᱠᱚ ᱢᱮᱛᱟᱭᱟ᱾ ᱩᱱᱤᱭᱟᱜ ᱮᱱᱮᱢ ᱫᱤᱥᱟᱹ ᱫᱚᱦᱚᱭ ᱞᱟᱹᱜᱤᱫ ᱡᱮᱞᱮᱠᱟ ᱵᱷᱟᱨᱚᱛ ᱨᱮᱭᱟᱜ ᱴᱟᱠᱟ ᱨᱮ ᱩᱱᱤᱭᱟᱜ ᱢᱩᱴᱷᱟᱹᱱ ᱡᱷᱟᱠ ᱡᱷᱟᱠ ᱠᱷᱚᱫᱟ ᱢᱮᱱᱟᱜᱼᱟ, ᱚᱱᱠᱟ ᱜᱮ ᱢᱚᱦᱟᱛᱢᱟ ᱜᱟᱱᱫᱷᱤᱭᱟᱜ ᱧᱩᱛᱩᱢ ᱫᱚ ᱱᱟᱜᱟᱢ ᱨᱮ ᱥᱚᱱᱟ ᱟᱠᱷᱚᱨ ᱛᱮ ᱚᱞ ᱛᱟᱦᱮᱸᱭᱮᱱᱟ᱾ ᱢᱳᱦᱚᱱ ᱫᱟᱥ ᱠᱷᱚᱱ ᱢᱚᱦᱟᱛᱢᱟ ᱜᱟᱱᱫᱷᱤ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱟᱫᱷᱚᱱ ᱠᱩᱢᱟᱨ ᱢᱟᱱᱰᱤ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱫᱟᱸᱥᱟᱭ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱮᱫᱟᱭ ᱞᱚᱠᱠᱷᱤᱨᱟᱢ ᱢᱩᱨᱢᱩ᱾ ᱦᱟᱭ ᱨᱮ, ᱦᱟᱭ ᱨᱮ, ᱚᱛ ᱢᱟᱦᱟ ᱯᱟᱛᱟᱞ ᱨᱮ, ᱚᱛ ᱢᱟᱦᱟ ᱯᱟᱛᱟᱞ ᱨᱮ, ᱦᱟᱭ ᱦᱟᱭ ᱵᱷᱩᱣᱟᱹᱝ ᱥᱟᱰᱮ ᱠᱟᱱ, ᱦᱟᱭ ᱦᱟᱭ ᱥᱮᱨᱢᱟ ᱪᱚᱴᱮ ᱨᱮ, ᱦᱟᱭ ᱦᱟᱭ ᱠᱟᱸᱥᱟᱨᱟᱣᱟ ᱠᱟᱱ᱾ ᱦᱟᱭ ᱦᱟᱭ ᱥᱮᱨᱢᱟ ᱪᱚᱴᱮ ᱨᱮ, ᱦᱟᱭ ᱦᱟᱭ ᱠᱟᱸᱥᱟᱨᱟᱣᱟ ᱠᱟᱱ᱾ ᱦᱟᱭ ᱨᱮ, ᱦᱟᱭ ᱨᱮ, ᱪᱮᱫ ᱞᱟᱹᱜᱤᱫ ᱫᱚ, ᱪᱮᱫ ᱞᱟᱹᱜᱤᱫ ᱫᱚ, ᱦᱟᱭ ᱦᱟᱭ ᱵᱷᱩᱣᱟᱹᱝ ᱥᱟᱰᱮ ᱠᱟᱱ, ᱦᱟᱭ ᱦᱟᱭ ᱪᱮᱫ ᱞᱟᱹᱜᱤᱫ ᱦᱚ, ᱦᱟᱭ ᱦᱟᱭ ᱠᱟᱸᱥᱟᱨᱟᱣᱟ ᱠᱟᱱ᱾ ᱦᱟᱭ ᱦᱟᱭ ᱪᱮᱫ ᱞᱟᱹᱜᱤᱫ ᱦᱚ, ᱦᱟᱭ ᱦᱟᱭ ᱠᱟᱸᱥᱟᱨᱟᱣᱟ ᱠᱟᱱ᱾ ᱥᱩᱱᱩᱢᱮ ᱥᱤᱸᱫᱩᱨ ᱞᱟᱹᱜᱤᱫ, ᱥᱩᱱᱩᱢᱮ ᱥᱤᱸᱫᱩᱨ ᱞᱟᱹᱜᱤᱫ, ᱦᱟᱭ ᱦᱟᱭ ᱵᱷᱩᱣᱟᱹᱝ ᱥᱟᱰᱮ ᱠᱟᱱ, ᱦᱟᱭ ᱦᱟᱭ ᱟᱭᱱᱚᱢ ᱠᱟᱡᱚᱞ ᱞᱟᱹᱜᱤᱫ, ᱦᱟᱭ ᱦᱟᱭ ᱠᱟᱸᱥᱟᱨᱟᱣᱟ ᱠᱟᱱ᱾ ᱦᱟᱭ ᱦᱟᱭ ᱟᱭᱱᱚᱢ ᱠᱟᱡᱚᱞ ᱞᱟᱹᱜᱤᱫ, ᱦᱟᱭ ᱦᱟᱭ ᱠᱟᱸᱥᱟᱨᱟᱣᱟ ᱠᱟᱱ᱾ ᱦᱟᱭ ᱨᱮ, ᱦᱟᱭ ᱨᱮ, ᱟᱛᱟᱝ ᱛᱟᱞᱟᱝ ᱦᱚ, ᱟᱛᱟᱝ ᱛᱟᱞᱟᱝ ᱦᱚ, ᱦᱟᱭ ᱦᱟᱭ ᱥᱩᱱᱩᱢᱮ ᱥᱤᱸᱫᱩᱨ ᱫᱚ, ᱦᱟᱭ ᱦᱟᱭ ᱛᱮᱞᱟᱭ ᱛᱟᱞᱟᱝ ᱦᱳ, ᱦᱟᱭ ᱦᱟᱭ ᱟᱭᱱᱚᱢ ᱠᱟᱡᱚᱞ ᱫᱚ, ᱦᱟᱭ ᱦᱟᱭ ᱛᱮᱞᱟᱭ ᱛᱟᱞᱟᱝ ᱦᱳ, ᱦᱟᱭ ᱦᱟᱭ ᱟᱭᱱᱚᱢ ᱠᱟᱡᱚᱞ ᱫᱚ᱾ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾